ᱢᱟᱲᱟᱝ ᱛᱮ ᱞᱟᱥᱟᱲᱦᱮᱫ ᱥᱟᱹᱜᱩᱱ ᱡᱚᱦᱟᱨ, ᱱᱚᱣᱟ ᱟᱵᱚᱣᱟᱜ ᱥᱟᱨᱱᱟ ᱢᱤᱰᱤᱭᱟ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱮᱦᱮᱧ ᱡᱟᱦᱟᱸ ᱟᱹᱞᱤᱧ ᱱᱤᱛᱚᱜ ᱯᱮ ᱧᱮᱞᱮᱫ ᱞᱤᱧᱟ, ᱟᱹᱞᱤᱧ ᱡᱟᱦᱟᱸ ᱞᱤᱧ ᱛᱤᱸᱜᱩ ᱟᱠᱟᱱᱟ, ᱱᱚᱣᱟ ᱫᱚ ᱡᱷᱟᱲᱠᱷᱚᱸᱰ ᱯᱚᱱᱚᱛ, ᱡᱷᱟᱲᱠᱷᱚᱸᱰ ᱯᱚᱱᱚᱛ ᱨᱮᱱᱟᱜ ᱱᱚᱣᱟ ᱫᱚ ᱢᱤᱫᱴᱟᱝ ᱠᱷᱟᱨᱥᱟᱣᱟ ᱠᱟᱱ ᱛᱟᱵᱚᱱᱟ, ᱡᱟᱦᱟᱸ ᱫᱚ ᱡᱟᱱᱩᱣᱟᱨᱤ 1 ᱥᱮᱨᱢᱟ ᱨᱮᱱᱟᱜ ᱯᱩᱭᱞᱩ ᱫᱤᱱ ᱧᱮᱞ ᱞᱮᱠᱷᱟᱱ ᱟᱵᱚ ᱥᱟᱱᱟᱢ ᱦᱚᱲᱟᱜ ᱢᱚᱱᱮ ᱡᱤᱣᱤ ᱨᱮ ᱟᱨ ᱮᱠᱪᱩᱭᱮᱞᱤ ᱤᱝᱨᱮᱡᱤ ᱢᱟᱦᱟ ᱞᱮᱠᱟᱛᱮ ᱧᱮᱞ ᱞᱮᱠᱷᱟᱱ ᱱᱚᱣᱟ ᱢᱟ ᱱᱟᱣᱟ ᱥᱮᱨᱢᱟ ᱟᱨ ᱱᱟᱣᱟ ᱥᱮᱨᱢᱟ ᱨᱮᱱᱟᱜ ᱯᱩᱭᱞᱩ ᱫᱤᱱ ᱠᱟᱱᱟ, ᱡᱟᱦᱟᱸ ᱫᱟᱨᱟᱭ ᱛᱮᱜᱮ ᱟᱵᱚ ᱵᱷᱟᱨᱚᱛ ᱡᱟᱠᱟᱛ ᱛᱮᱦᱮᱧ ᱫᱚ ᱨᱟᱹᱥᱠᱟᱹ ᱨᱚᱢᱚᱡᱽ ᱮᱱᱮᱡ ᱥᱮᱨᱮᱧ ᱡᱚᱢ ᱧᱩ ᱨᱮ ᱢᱮᱱᱟᱭᱟ᱾ ᱟᱵᱚᱨᱮᱱ ᱦᱚᱲ ᱦᱚᱯᱚᱱ ᱠᱚ ᱡᱟᱭᱜᱟ ᱡᱟᱭᱜᱟ ᱨᱮ, ᱚᱠᱚᱭ ᱫᱚ ᱜᱟᱰᱟ ᱟᱲᱮ ᱨᱮ, ᱚᱠᱚᱭ ᱫᱚ ᱚᱠᱟ ᱢᱤᱫᱴᱟᱝ ᱱᱟᱣᱟ ᱡᱟᱭᱜᱟ ᱨᱮ ᱥᱮᱱ ᱠᱟᱛᱮ ᱩᱱᱠᱩ ᱛᱮᱦᱮᱧ ᱱᱟᱯᱟᱭ ᱱᱟᱯᱟᱭ ᱥᱤᱵᱤᱞ ᱥᱤᱵᱤᱞ ᱡᱚᱢ ᱧᱩ ᱠᱟᱛᱮ ᱱᱟᱣᱟ ᱥᱮᱨᱢᱟ ᱯᱩᱭᱞᱩ ᱫᱤᱱ ᱟᱛᱟᱝ ᱫᱟᱨᱟᱢ ᱠᱚ ᱢᱮᱱᱠᱷᱟᱱ ᱛᱮᱦᱮᱧ ᱟᱹᱞᱤᱧ ᱡᱟᱦᱟᱸ ᱡᱟᱭᱜᱟ ᱱᱚᱰᱮ ᱞᱤᱧ ᱛᱤᱸᱜᱩ ᱟᱠᱟᱱᱟ, ᱱᱚᱣᱟ ᱫᱚ ᱠᱷᱟᱨᱥᱟᱣᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮ ᱢᱮᱱᱟᱜ ᱛᱟᱵᱚᱱᱟ, ᱱᱚᱣᱟ ᱫᱚ ᱚᱱᱟ ᱡᱟᱭᱜᱟ ᱠᱟᱱᱟ, ᱡᱟᱦᱟᱸ ᱡᱟᱭᱜᱟ ᱨᱮ ᱛᱮᱦᱮᱧᱟᱜ ᱫᱤᱱ ᱨᱮ ᱟᱵᱚᱨᱮᱱ ᱦᱚᱲ ᱦᱚᱯᱚᱱ ᱠᱚᱣᱟᱜ, ᱟᱵᱚᱨᱮᱱ ᱵᱤᱨ ᱦᱟᱯᱲᱟᱢ ᱠᱚᱣᱟᱜ ᱢᱟᱭᱟᱝ ᱜᱟᱰᱟ, ᱱᱚᱣᱟ ᱡᱟᱭᱜᱟ ᱨᱮ ᱱᱚᱰᱮ ᱥᱟᱹᱠᱷᱤ ᱛᱟᱦᱮᱸ ᱠᱟᱱᱟ, ᱢᱟᱭᱟᱝ ᱜᱟᱰᱟ ᱞᱤᱸᱜᱤ ᱞᱮᱱᱟ, ᱚᱱᱟ ᱛᱮᱦᱮᱧ ᱱᱚᱰᱮ ᱵᱚᱱ ᱡᱟᱦᱟᱸ ᱡᱮ ᱛᱮᱦᱮᱧ ᱟᱵᱚ ᱱᱚᱣᱟ ᱡᱷᱟᱲᱠᱷᱚᱸᱰ ᱫᱤᱥᱚᱢ ᱵᱚᱱ ᱞᱟᱹᱭᱟ, ᱢᱤᱫᱴᱟᱝ ᱠᱩᱠᱢᱩ, ᱱᱚᱣᱟ ᱱᱚᱰᱮ ᱠᱷᱚᱱ ᱨᱟᱠᱟᱵ ᱞᱮᱱᱟ᱾ ᱚᱱᱟ ᱥᱟᱶ ᱥᱟᱶᱛᱮ ᱡᱟᱦᱟᱸ ᱡᱮ ᱟᱵᱚ ᱟᱹᱫᱤᱵᱟᱹᱥᱤ ᱠᱚᱣᱟᱜ ᱥᱚᱥᱟᱥᱚᱱ, ᱢᱟᱹᱡᱷᱤ ᱯᱟᱨᱜᱟᱱᱟ, ᱦᱟᱥᱟ ᱵᱷᱟᱥᱟ, ᱥᱚᱝᱥᱠᱨᱤᱛᱤ, ᱟᱵᱚᱣᱟᱜ ᱢᱤᱫᱴᱟᱝ ᱱᱟᱣᱟ ᱩᱯᱨᱩᱢ ᱚᱠᱟ ᱞᱮᱠᱟᱛᱮ ᱫᱚᱦᱚᱜᱼᱟ, ᱛᱮᱦᱮᱧ ᱱᱚᱣᱟ ᱴᱷᱟᱶ ᱠᱷᱚᱱ ᱚᱱᱟ ᱟᱲᱟᱝ ᱨᱟᱠᱟᱵ ᱠᱟᱱ ᱛᱟᱦᱮᱸᱫ᱾ ᱢᱮᱱᱠᱷᱟᱱ ᱚᱱᱟ ᱨᱮᱱᱟᱜ ᱟᱞᱚ ᱨᱟᱠᱟᱵ ᱞᱟᱹᱜᱤᱫ ᱢᱟ ᱚᱱᱟ ᱪᱮᱛᱟᱱ ᱨᱮ ᱟᱹᱰᱤᱜᱟᱱ ᱵᱮᱵᱟᱹᱲᱤᱡ, ᱚᱱᱟ ᱪᱮᱛᱟᱱ ᱨᱮ ᱜᱩᱞᱤ ᱵᱟᱹᱨᱩᱫ ᱪᱟᱹᱞᱩᱭᱮᱱᱟ᱾ ᱛᱮᱦᱮᱧ ᱫᱚ ᱚᱱᱟ ᱴᱷᱟᱶ ᱠᱷᱚᱱᱟᱜ ᱟᱨ ᱩᱱᱠᱩ ᱛᱮᱦᱮᱧ ᱥᱨᱚᱫᱷᱟᱧᱡᱚᱞᱤ ᱮᱢ ᱞᱟᱹᱜᱤᱫ ᱛᱮ ᱟᱵᱚ ᱱᱚᱰᱮ ᱟᱹᱰᱤᱜᱟᱱ ᱥᱟᱶᱛᱟ ᱫᱩᱞᱟᱹᱲᱤᱭᱟᱹ, ᱫᱷᱚᱨᱚᱢ ᱫᱩᱞᱟᱹᱲᱤᱭᱟᱹ ᱠᱚ ᱥᱮᱴᱮᱨ ᱟᱠᱟᱱ ᱛᱟᱵᱚᱱᱟ᱾ ᱟᱨ ᱱᱚᱰᱮ ᱟᱵᱚᱨᱮᱱ ᱦᱚᱲ ᱦᱚᱯᱚᱱ ᱠᱚ ᱡᱟᱦᱟᱸ ᱡᱮ ᱛᱮᱦᱮᱧ ᱟᱹᱰᱤ ᱥᱟᱸᱜᱮ ᱥᱟᱸᱜᱮ ᱢᱮᱱᱟᱜ ᱠᱚᱣᱟ, ᱟᱹᱰᱤ ᱥᱟᱡᱟᱣ ᱥᱟᱯᱲᱟᱣ ᱠᱟᱛᱮ, ᱚᱠᱚᱭ ᱫᱚ ᱵᱟᱦᱟ ᱢᱟᱞᱟ, ᱚᱠᱚᱭ ᱫᱚ ᱫᱤᱣᱟᱹᱲᱟ ᱵᱟᱹᱛᱤ, ᱟᱨ ᱛᱮᱦᱮᱧ ᱱᱚᱣᱟ ᱴᱷᱟᱶ ᱨᱮᱜᱮ ᱦᱮᱡ ᱠᱟᱛᱮ ᱠᱤᱱ ᱪᱟᱞᱟᱣ ᱮᱱᱟ ᱟᱵᱚᱭᱤᱡ ᱡᱷᱟᱲᱠᱷᱚᱸᱰ ᱨᱤᱱᱤᱡ ᱢᱟᱹᱱᱟᱱ ᱥᱤᱨᱟᱹ ᱢᱚᱱᱛᱨᱤ, ᱱᱟᱣᱟ ᱜᱮ ᱡᱟᱦᱟᱸ ᱱᱤᱛᱚᱜ ᱥᱚᱯᱚᱛ ᱜᱨᱚᱦᱚᱱ ᱠᱤᱱ ᱤᱫᱤ ᱟᱠᱟᱫ ᱦᱚᱞᱟ ᱢᱟᱦᱫᱮᱨ ᱟᱵᱚᱨᱮᱱ ᱜᱚᱢᱠᱮ ᱢᱟᱱᱚᱛᱟᱱ ᱦᱮᱢᱚᱱᱛᱚ ᱥᱚᱨᱮᱱ ᱜᱚᱢᱠᱮ ᱛᱟᱹᱠᱤᱱ, ᱚᱱᱟ ᱥᱟᱶ ᱥᱟᱶᱛᱮ ᱟᱹᱰᱤ ᱟᱭᱢᱟ ᱨᱟᱡᱽᱟᱹᱨᱤ ᱜᱚᱢᱠᱮ ᱠᱚ, ᱚᱯᱷᱤᱥᱟᱨ ᱠᱚ ᱛᱟᱦᱮᱸ ᱟᱨ ᱱᱤᱛ ᱠᱚ ᱪᱟᱞᱟᱣ ᱮᱱᱟ᱾ ᱟᱫᱚ ᱫᱮᱞᱟ ᱵᱚᱱ ᱧᱮᱞᱟ, ᱵᱷᱤᱛᱤᱨ ᱥᱮᱱ ᱵᱚᱱ ᱵᱚᱞᱚᱱᱟ, ᱚᱠᱟ ᱞᱮᱠᱟ ᱩᱱᱠᱩ ᱟᱵᱚᱨᱮᱱ ᱵᱤᱨ ᱵᱟᱱᱴᱟ ᱠᱚ ᱡᱟᱦᱟᱸ ᱞᱮᱠᱟ ᱟᱠᱚᱣᱟᱜ ᱚᱸᱰᱮ ᱛᱷᱟᱯᱚᱱ ᱟᱠᱟᱱᱟ ᱟᱨ ᱩᱱᱠᱩ ᱚᱠᱟ ᱞᱮᱠᱟ ᱥᱨᱚᱫᱷᱟᱧᱡᱚᱞᱤ ᱱᱚᱰᱮ ᱟᱵᱚ ᱱᱚᱣᱟ ᱠᱟᱹᱢᱤ ᱦᱚᱨᱟ ᱛᱩᱞᱟᱹ ᱯᱟᱹᱭᱞᱟᱹ ᱟᱵᱚᱨᱮᱱ ᱵᱤᱨ ᱥᱚᱦᱤᱫ ᱠᱚ ᱥᱨᱚᱫᱷᱟᱧᱡᱚᱞᱤ ᱮᱢ ᱵᱟᱠᱷᱨᱟ ᱱᱚᱰᱮ ᱢᱤᱫᱴᱟᱝ ᱠᱚᱢᱤᱴᱤ ᱦᱚᱸ ᱢᱮᱱᱟᱜ ᱛᱟᱵᱚᱱᱟ᱾ ᱫᱮᱞᱟ ᱵᱚᱱ ᱟᱨ ᱤᱧ ᱢᱮᱱᱟ ᱜᱚᱢᱠᱮ ᱠᱚ ᱱᱚᱰᱮ ᱠᱚ ᱛᱤᱸᱜᱩ ᱟᱠᱟᱱᱟ, ᱧᱮᱞᱮᱫ ᱠᱚᱣᱟ ᱵᱚᱱ ᱩᱱᱠᱩ ᱱᱚᱰᱮ ᱦᱚᱲ ᱦᱚᱯᱚᱱ ᱠᱚ᱾ ᱡᱚᱦᱟᱨ ᱥᱟᱱᱟᱢ ᱠᱚ᱾ ᱛᱮᱦᱮᱧ ᱟᱹᱞᱤᱧ ᱠᱷᱚᱱ ᱡᱚᱡᱚᱢ ᱯᱟᱦᱴᱟ ᱨᱮ ᱡᱟᱦᱟᱸᱭ ᱯᱮ ᱧᱮᱞᱮᱫ ᱠᱚ ᱛᱟᱵᱚᱱᱟ, ᱱᱩᱠᱤᱱ ᱫᱚ ᱦᱟᱸᱜ ᱦᱟᱱᱮ ᱦᱟᱸᱰᱮ ᱠᱷᱚᱱ ᱵᱮᱱᱟᱨ ᱨᱮ ᱞᱟᱜᱟᱣ ᱟᱠᱟᱱᱟ᱾ ᱩᱱᱠᱤᱱ ᱫᱚᱠᱤᱱ ᱦᱩᱭᱩᱜ ᱠᱟᱱᱟ ᱟᱵᱚ ᱫᱚᱥᱨᱚᱛᱷ ᱢᱟᱹᱡᱷᱤ, ᱡᱟᱦᱟᱸᱭ ᱫᱚ ᱱᱚᱰᱮ ᱡᱟᱦᱟᱸ ᱠᱷᱚᱨᱥᱚᱣᱟ ᱜᱩᱞᱤᱠᱟᱸᱰ ᱵᱚᱱ ᱢᱮᱱᱮᱜᱼᱟ, ᱱᱚᱰᱮ ᱩᱱᱠᱤᱱ ᱫᱚ ᱢᱤᱫᱴᱟᱝ ᱥᱚᱝᱜᱨᱟᱢᱤ ᱵᱤᱨ ᱞᱮᱠᱟ ᱛᱮᱠᱤᱱ ᱛᱟᱦᱮᱸ ᱠᱟᱱᱟ ᱟᱨ ᱫᱤᱥᱚᱢ ᱠᱷᱟᱹᱛᱤᱨ ᱟᱹᱠᱤᱱᱟᱜ ᱡᱤᱣᱤ ᱛᱮᱦᱮᱧ ᱱᱚᱜᱼᱚᱭ ᱱᱚᱣᱟ ᱫᱷᱩᱲᱤ ᱫᱷᱟᱹᱨᱛᱤ ᱱᱚᱰᱮ ᱠᱷᱚᱱ ᱡᱟᱭᱡᱩᱜᱽ ᱞᱟᱹᱜᱤᱫ ᱥᱚᱨᱚᱜᱽ ᱯᱩᱨᱤ ᱞᱮᱱ ᱛᱟᱦᱮᱸᱫ᱾ ᱟᱫᱚ ᱩᱱᱠᱤᱱ ᱚᱲᱟᱜ ᱦᱚᱲ ᱚᱸᱰᱮᱱᱤᱡ ᱟᱠᱚ ᱜᱷᱟᱨᱚᱸᱡᱽ ᱨᱤᱱᱤᱡ ᱟᱹᱞᱤᱧ ᱠᱷᱚᱱ ᱡᱚᱡᱚᱢ ᱯᱟᱦᱴᱟ ᱨᱮ ᱢᱮᱱᱟᱜ ᱠᱤᱱᱟ ᱢᱟᱱᱚᱛᱟᱱ ᱜᱚᱢᱠᱮ, ᱟᱹᱵᱤᱱᱟᱜ ᱧᱩᱛᱩᱢ? ᱢᱚᱝᱜᱚᱞ ᱢᱟᱹᱡᱷᱤ, ᱢᱚᱝᱜᱚᱞ ᱴᱩᱰᱩ᱾ ᱢᱚᱝᱜᱚᱞ ᱢᱟᱹᱡᱷᱤ ᱜᱚᱢᱠᱮ᱾ ᱟᱫᱚ ᱚᱠᱟ ᱞᱮᱠᱟ ᱤᱱᱟᱹ ᱵᱮᱲᱟ ᱪᱮᱫ ᱞᱮᱠᱟ ᱥᱤᱱ ᱛᱟᱦᱮᱸ ᱠᱟᱱᱟ, ᱚᱱᱟ ᱤᱫᱤ ᱠᱟᱛᱮ ᱵᱟᱹᱲᱛᱤ ᱠᱟᱹᱡ ᱟᱨᱦᱚᱸ ᱟᱹᱰᱤ ᱜᱟᱱ ᱜᱟᱵᱮᱭᱟᱱᱟᱜ ᱠᱟᱛᱷᱟ ᱟᱵᱚ ᱢᱚᱝᱜᱚᱞ ᱢᱟᱹᱡᱷᱤ ᱜᱚᱢᱠᱮ ᱛᱟᱹᱠᱤᱱ ᱴᱷᱮᱱ ᱠᱷᱚᱱ ᱵᱚᱱ ᱟᱸᱡᱚᱢᱟ᱾ ᱜᱚᱢᱠᱮ, ᱥᱟᱨᱱᱟ ᱢᱤᱰᱤᱭᱟ ᱨᱮ ᱟᱹᱵᱤᱱ ᱥᱟᱹᱜᱩᱱ ᱟᱛᱟᱝ ᱫᱟᱨᱟᱢ᱾ ᱟᱫᱚ ᱛᱮᱦᱮᱧ ᱱᱚᱜᱼᱚᱭ ᱡᱟᱦᱟᱸ ᱴᱷᱟᱶ ᱨᱮ ᱢᱮᱱᱟᱜ ᱵᱚᱱᱟ, ᱜᱚᱴᱟ ᱫᱤᱥᱚᱢ ᱛᱮᱦᱮᱧ ᱢᱟ ᱡᱚᱢ ᱧᱩ ᱨᱟᱹᱥᱠᱟᱹ ᱨᱚᱢᱚᱡᱽ ᱥᱮ ᱫᱤᱱ ᱠᱚ ᱢᱟᱱᱟᱣᱮᱫ ᱛᱟᱵᱚᱱᱟ, ᱢᱮᱱᱠᱷᱟᱱ ᱟᱹᱰᱤ ᱠᱚᱢ ᱵᱷᱟᱜᱽ ᱱᱚᱝᱠᱟᱱ ᱦᱚᱲ ᱢᱮᱱᱟᱜ ᱠᱚᱣᱟ ᱡᱮ ᱡᱟᱦᱟᱸᱭ ᱫᱤᱥᱚᱢ ᱠᱷᱟᱹᱛᱤᱨ ᱟᱨ ᱥᱚᱢᱟᱡᱽ ᱥᱟᱶᱛᱟ ᱠᱷᱟᱹᱛᱤᱨ ᱠᱚ ᱩᱭᱦᱟᱹᱨᱮᱜᱼᱟ᱾ ᱛᱚ ᱱᱚᱣᱟ ᱤᱫᱤ ᱠᱟᱛᱮ ᱡᱮᱦᱮᱛᱩ ᱟᱹᱵᱤᱱ ᱢᱤᱫᱴᱟᱝ ᱟᱵᱚ ᱚᱲᱟᱜ ᱠᱷᱚᱱ ᱵᱤᱨ ᱯᱩᱨᱩᱥ ᱠᱤᱱ ᱚᱰᱚᱠ ᱟᱠᱟᱱᱟ, ᱡᱟᱹᱛᱤ ᱫᱷᱚᱨᱚᱢ ᱦᱟᱥᱟ ᱵᱷᱟᱥᱟ ᱵᱟᱧᱪᱟᱣ ᱞᱟᱹᱜᱤᱫ ᱡᱤᱣᱤ ᱠᱤᱱ ᱫᱟᱱ ᱠᱮᱜᱼᱟ᱾ ᱛᱚ ᱱᱚᱝᱠᱟᱱ ᱟᱨ ᱱᱚᱣᱟ ᱵᱮᱲᱟ ᱨᱮ ᱟᱹᱵᱤᱱ ᱡᱟᱦᱟᱱᱟᱜ ᱫᱚ ᱟᱹᱰᱤ ᱛᱟᱭᱚᱢ ᱦᱚᱲ ᱠᱚ ᱪᱮᱫ ᱱᱩᱠᱤᱱ ᱫᱚ ᱱᱚᱣᱟ ᱥᱟᱱᱛᱟᱲ ᱞᱟᱹᱲᱦᱟᱹᱭ ᱥᱟᱨᱮᱡ ᱠᱤᱱ ᱛᱟᱦᱮᱸ ᱠᱟᱱᱟ᱾ ᱜᱩᱞᱤ ᱠᱟᱱᱰ ᱰᱟᱸᱰᱟ ᱨᱮ ᱛᱟᱦᱮᱸ ᱠᱟᱱᱟ᱾ ᱰᱟᱸᱰᱟ ᱨᱮ ᱵᱟᱡᱟᱣ ᱞᱮᱱᱟ᱾ ᱰᱟᱸᱰᱟ ᱨᱮ ᱵᱟᱡᱟᱣ ᱞᱮᱱᱟ᱾ 2017 ᱨᱮ ᱵᱚᱸᱜᱟ ᱟᱹᱞᱤᱧᱟᱜ ᱵᱟᱯᱞᱟ ᱨᱮᱦᱚᱸ᱾ ᱟᱨ ᱢᱮᱱᱮᱫ ᱞᱤᱧ ᱜᱚᱢᱠᱮ, ᱜᱩᱞᱤ ᱠᱟᱱᱰ ᱚᱠᱟ ᱞᱮᱠᱟ ᱫᱷᱟᱨᱟ, ᱢᱟᱱᱮ ᱪᱮᱫ ᱞᱮᱠᱟ ᱚᱱᱠᱟ ᱛᱟᱦᱮᱸ ᱠᱟᱱᱟ ᱚᱱᱟ ᱵᱮᱲᱟ? ᱱᱚᱣᱟ ᱜᱩᱞᱤ ᱠᱟᱱᱰ ᱚᱠᱟ ᱞᱮᱠᱟ ᱴᱟᱭᱤᱯ ᱦᱩᱭᱱᱟ, ᱚᱱᱟ ᱤᱫᱤ ᱠᱟᱛᱮ ᱡᱟᱦᱟᱱᱟᱜ ᱟᱹᱵᱤᱱᱟᱜ ᱢᱚᱱ ᱛᱮ ᱡᱟᱦᱟᱸ ᱵᱤᱱ ᱵᱟᱰᱟᱭᱟ? ᱱᱚᱣᱟ ᱫᱚ ᱟᱵᱚ ᱫᱤᱥᱚᱢ ᱠᱷᱟᱹᱛᱤᱨ ᱟᱣᱟᱡᱽ ᱠᱚ ᱨᱟᱠᱟᱵ ᱠᱟᱜᱼᱟ᱾ ᱩᱲᱤᱥᱥᱟ ᱥᱚᱨᱠᱟᱨ ᱡᱟᱦᱟᱸ ᱱᱚᱰᱮ ᱠᱟᱹᱱᱩᱱ ᱞᱟᱹᱜᱩ ᱠᱟᱜᱼᱟᱭ, ᱦᱟᱥᱟ ᱡᱟᱭᱜᱟ ᱟᱵᱚ ᱢᱟᱱᱮ ᱵᱤᱥᱛᱷᱟᱯᱤᱛ ᱠᱚ ᱛᱟᱦᱮᱸ ᱠᱟᱱᱟ, ᱠᱟᱨᱚᱱ ᱚᱱᱟ ᱠᱚ ᱟᱱᱫᱳᱞᱚᱱ ᱞᱮᱱᱟ᱾ ᱚᱱᱟ ᱡᱟᱦᱟᱸ ᱜᱩᱞᱤᱠᱟᱱᱰ ᱦᱤᱞᱳᱜ ᱫᱚ ᱠᱩᱠᱢᱩ ᱫᱚ ᱟᱞᱟᱜᱽ ᱡᱷᱟᱲᱠᱷᱚᱸᱰ ᱫᱤᱥᱚᱢ ᱛᱟᱦᱮᱸ ᱠᱟᱱᱟ ᱟᱨ ᱩᱲᱤᱥᱥᱟ ᱥᱚᱨᱠᱟᱨ ᱨᱮ ᱥᱟᱥᱚᱱ ᱮᱫ ᱠᱚ ᱛᱟᱦᱮᱸ᱾ ᱴᱷᱤᱠ ᱜᱮᱭᱟ, ᱱᱤᱛᱚᱜ ᱡᱟᱦᱟᱸ ᱵᱚᱱ ᱧᱮᱞ ᱟᱨᱦᱚᱸ ᱢᱤᱫ ᱜᱚᱢᱠᱮ ᱠᱟᱱᱟ, ᱩᱱᱠᱤᱱᱟᱜ ᱩᱯᱨᱩᱢ ᱵᱚᱱ ᱤᱫᱤᱭᱟ᱾ ᱟᱹᱞᱤᱧᱟᱜ ᱧᱩᱛᱩᱢ ᱫᱚ ᱨᱟᱢᱪᱚᱸᱫᱽᱨᱚ ᱢᱟᱨᱰᱤ ᱨᱤᱢᱤᱞ᱾ ᱟᱹᱛᱩ ᱫᱚ ᱛᱟᱹᱞᱤᱧ ᱩᱲᱤᱥᱥᱟ ᱯᱚᱱᱚᱛ, ᱨᱟᱲᱟᱯᱟᱹᱲᱤ ᱟᱹᱛᱩ᱾ ᱟᱨ ᱟᱹᱞᱤᱧ ᱫᱚ ᱱᱩᱭ ᱟᱹᱛᱩ ᱟᱹᱞᱤᱧᱟᱜ ᱵᱟᱯᱞᱟ ᱨᱮ ᱡᱚᱛᱚᱣᱟᱜ ᱠᱟᱹᱢᱤ ᱟᱠᱟᱫᱼᱟᱭ᱾ ᱟᱨ ᱟᱹᱰᱤ ᱫᱤᱱ ᱱᱚᱜᱼᱚᱭ ᱫᱩᱲᱩᱵ, ᱵᱚᱸᱜᱟ ᱛᱟᱞᱟ ᱟᱠᱟᱱᱟᱭ, ᱦᱮᱸ? ᱟᱪᱪᱷᱟ᱾ ᱜᱚᱢᱠᱮ, ᱟᱹᱰᱤ ᱟᱹᱰᱤ ᱥᱟᱨᱦᱟᱣ᱾ ᱦᱳᱭ᱾ ᱛᱚ, ᱩᱲᱤᱥᱥᱟ ᱠᱷᱚᱱ᱾ ᱦᱚᱸ, ᱩᱲᱤᱥᱥᱟ ᱠᱷᱚᱱ ᱛᱮᱦᱮᱧ ᱠᱷᱚᱨᱥᱚᱶᱟ ᱵᱤᱱ ᱦᱮᱡ ᱥᱮᱴᱮᱨ ᱟᱠᱟᱱᱟ, ᱟᱵᱚ ᱵᱤᱨ ᱢᱚᱦᱟᱯᱩᱨᱩᱥ ᱠᱚ ᱥᱨᱚᱫᱷᱟᱧᱡᱚᱞᱤ ᱮᱢ, ᱱᱚᱣᱟ ᱢᱟ ᱥᱟᱨᱦᱟᱣ ᱨᱮᱱᱟᱜ ᱠᱟᱛᱷᱟ ᱠᱟᱱ ᱜᱮᱭᱟ᱾ ᱛᱚ, ᱛᱮᱦᱮᱧ ᱱᱚᱣᱟ ᱜᱩᱞᱤᱠᱟᱸᱰ ᱡᱟᱦᱟᱸ ᱱᱚᱰᱮ ᱛᱟᱵᱚᱱ, ᱚᱱᱮ 1948 ᱵᱚᱪᱷᱚᱨ ᱦᱩᱭ ᱞᱮᱱᱟ, ᱟᱵᱚᱨᱮᱱ ᱦᱚᱲ ᱦᱚᱯᱚᱱ ᱠᱚ ᱛᱮᱦᱮᱧᱟᱜ ᱫᱤᱱ ᱨᱮ ᱠᱚ ᱡᱤᱣᱤ ᱵᱟᱹᱛᱤ ᱤᱬᱤᱡ ᱞᱮᱱᱟ᱾ ᱛᱚ, ᱱᱚᱣᱟ ᱠᱚ ᱤᱫᱤ ᱠᱟᱛᱮ ᱛᱮᱦᱮᱧ ᱫᱤᱥᱚᱢ ᱦᱚᱲ ᱠᱚ ᱡᱟᱦᱟᱸ ᱟᱹᱞᱤᱧ ᱱᱚᱣᱟ ᱞᱟᱹᱜᱤᱫ ᱫᱚ ᱱᱤᱱᱟᱹᱜ ᱞᱤᱧ ᱢᱮᱱᱟ, ᱟᱵᱚᱣᱟᱜ ᱟᱹᱫᱤᱢ ᱠᱚ ᱪᱮᱛᱟᱱ ᱨᱮ, ᱢᱟᱱᱮ, 4 ᱢᱟᱹᱦᱱᱟᱹ 16 ᱫᱤᱱ ᱨᱮᱜᱮ ᱟᱵᱚᱣᱟᱜ ᱢᱟᱭᱟᱝ ᱞᱤᱸᱜᱤ ᱟᱠᱟᱱᱟ, ᱡᱟᱦᱟᱸ ᱜᱮ ᱟᱹᱰᱤ ᱡᱟᱭᱜᱟ ᱟᱵᱚᱣᱟᱜ ᱟᱹᱫᱤᱢ ᱠᱚ ᱪᱮᱛᱟᱱ ᱨᱮ ᱱᱟᱦᱟᱪᱟᱨ ᱦᱩᱭ ᱟᱠᱟᱱᱟ᱾ ᱱᱚᱣᱟ ᱫᱚ ᱦᱩᱭᱩᱜ ᱠᱟᱱᱟ, ᱡᱟᱦᱟᱸ ᱥᱠᱨᱤᱱ ᱨᱮ ᱧᱮᱞᱚᱜ ᱠᱟᱱᱟ, ᱚᱱᱟ ᱫᱚ ᱵᱤᱨ ᱡᱤᱭᱟᱹᱛ ᱠᱚᱣᱟᱜ ᱡᱤᱭᱟᱹᱛ ᱴᱷᱟᱶ᱾ ᱟᱨ ᱡᱟᱦᱟᱸ ᱱᱚᱣᱟ ᱵᱤᱫ ᱫᱷᱤᱨᱤ ᱧᱮᱞ ᱧᱟᱢᱚᱜ ᱠᱟᱱᱟ, ᱱᱚᱣᱟ ᱫᱚ ᱚᱱᱟ ᱛᱷᱟᱯᱚᱱ ᱫᱷᱤᱨᱤ ᱠᱟᱱᱟ, ᱡᱟᱦᱟᱸ ᱫᱟᱨᱟᱭ ᱛᱮ ᱡᱤᱭᱟᱹᱛ ᱟᱠᱟᱱ ᱟᱵᱚᱨᱮᱱ ᱵᱤᱨ ᱦᱟᱯᱲᱟᱢ ᱠᱚᱵᱚᱱ ᱩᱭᱦᱟᱹᱨ ᱦᱟᱞᱟᱝ ᱠᱚᱣᱟ᱾ ᱱᱚᱰᱮ ᱟᱵᱚᱨᱮᱱ ᱵᱤᱨ ᱡᱤᱭᱟᱹᱛ ᱠᱚ ᱡᱚᱦᱟᱨ ᱦᱚᱴᱚ ᱟᱠᱚ ᱞᱟᱹᱜᱤᱫ ᱛᱮ ᱠᱚᱲᱟ ᱠᱩᱲᱤ ᱟᱱᱛᱮ ᱟᱭᱢᱟ ᱦᱟᱡᱟᱨ ᱦᱟᱡᱟᱨ ᱦᱚᱲ ᱠᱚᱣᱟᱜ ᱦᱮᱞᱢᱮᱞ ᱧᱮᱞᱚᱜ ᱠᱟᱱᱟ᱾ ᱡᱤᱭᱟᱹᱛ ᱵᱤᱨ ᱠᱚ ᱡᱚᱦᱟᱨ ᱦᱚᱴᱚ ᱟᱠᱚ ᱞᱟᱹᱜᱤᱫ ᱛᱮ ᱟᱹᱫᱤᱵᱟᱹᱥᱤ ᱥᱟᱶ ᱟᱭᱢᱟ ᱫᱤᱠᱩ ᱡᱟᱹᱛᱤ ᱦᱚᱲ ᱦᱚᱸ ᱱᱚᱰᱮ ᱦᱮᱡ ᱠᱟᱛᱮᱱ ᱡᱤᱭᱟᱹᱛ ᱟᱠᱟᱱ ᱟᱵᱚᱨᱮᱱ ᱵᱤᱨ ᱠᱚᱣᱟᱜ ᱛᱷᱟᱯᱚᱱ ᱨᱮ ᱫᱤᱣᱟᱹᱲᱟ ᱵᱟᱹᱛᱤ ᱡᱩᱞ ᱠᱟᱛᱮ ᱡᱚᱦᱟᱨ ᱠᱟᱛᱮᱫ ᱠᱚ ᱥᱮᱱᱚᱜ ᱠᱟᱱᱟ᱾ ᱦᱟᱡᱟᱨ ᱦᱟᱡᱟᱨ ᱦᱚᱲ ᱠᱚᱣᱟᱜ ᱦᱮᱞᱢᱮᱞ ᱱᱚᱰᱮ ᱧᱮᱞ ᱧᱟᱢᱚᱜ ᱠᱟᱱᱟ᱾ ᱱᱚᱣᱟ ᱥᱟᱶ ᱡᱤᱭᱟᱹᱛ ᱵᱤᱨ ᱠᱚ ᱡᱚᱦᱟᱨ ᱦᱚᱴᱚ ᱟᱠᱚ ᱞᱟᱹᱜᱤᱫ ᱛᱮ ᱥᱤᱨᱟᱹ ᱢᱚᱱᱛᱨᱤ ᱢᱟᱱᱚᱛᱟᱱ ᱦᱮᱢᱚᱱᱛᱚ ᱥᱚᱨᱮᱱ ᱜᱚᱢᱠᱮ ᱥᱟᱶ ᱟᱭᱢᱟ ᱜᱟᱹᱠᱷᱩᱲᱟᱱ ᱨᱟᱡᱽᱟᱹᱨᱤ ᱜᱚᱢᱠᱮ ᱥᱮᱴᱮᱨ ᱠᱟᱛᱮ ᱥᱮᱞᱮᱫ ᱠᱚ ᱛᱟᱦᱮᱸ ᱠᱟᱱᱟ᱾ ᱛᱤᱱᱟᱹᱜ ᱜᱮ ᱱᱚᱰᱮ ᱠᱚ ᱥᱚᱦᱤᱫ ᱟᱠᱟᱱ ᱟᱵᱚᱨᱮᱱ ᱥᱟᱱᱟᱢ ᱦᱟᱯᱲᱟᱢ ᱟᱫᱚ ᱱᱚᱰᱮ ᱱᱤᱛᱚᱜ ᱟᱹᱞᱤᱧ ᱯᱮ ᱧᱮᱞᱮᱫ ᱞᱤᱧᱟ ᱟᱨ ᱚᱱᱟ ᱥᱟᱶᱛᱮ ᱟᱞᱮ ᱥᱟᱨᱱᱟ ᱢᱤᱰᱤᱭᱟ ᱯᱟᱦᱴᱟ ᱨᱮᱱ ᱛᱤᱱᱟᱹᱜ ᱜᱟᱱ ᱴᱤᱢ ᱦᱚᱸ ᱱᱚᱰᱮ ᱥᱮᱴᱮᱨ ᱢᱮᱱᱟᱜ ᱠᱚᱣᱟ᱾ ᱟᱨ ᱚᱱᱟ ᱥᱟᱶᱛᱮ ᱟᱹᱞᱤᱧ ᱠᱷᱚᱱ ᱡᱚᱡᱚᱢ ᱯᱟᱦᱴᱟ ᱨᱮ ᱟᱨ ᱚᱱᱟ ᱠᱷᱚᱱ ᱚᱱᱟ ᱯᱟᱦᱴᱟ ᱨᱮᱦᱚᱸ ᱱᱩᱠᱤᱱ ᱵᱟᱨᱭᱟ ᱟᱵᱚᱨᱮᱱ ᱵᱟᱵᱟ ᱦᱚᱲ ᱛᱟᱹᱠᱤᱱ ᱠᱤᱱ ᱧᱮᱞᱚᱜ ᱠᱟᱱᱟ᱾ ᱟᱫᱚ ᱚᱱᱟ ᱠᱷᱚᱱ ᱯᱟᱹᱪᱷᱞᱟᱹ ᱯᱟᱦᱴᱟ ᱨᱮ ᱡᱟᱦᱟᱸ ᱵᱟᱦᱟ ᱢᱟᱞᱟ ᱛᱮ ᱯᱩᱨᱟᱹ ᱛᱮᱯᱮ ᱧᱮᱞᱚᱜ ᱠᱟᱱᱟ, ᱱᱚᱣᱟ ᱫᱚ ᱚᱱᱟ ᱛᱷᱟᱯᱚᱱ ᱠᱟᱱᱟ, ᱡᱟᱦᱟᱸ ᱨᱮ ᱩᱱᱠᱩ ᱟᱵᱚᱨᱮᱱ ᱥᱚᱦᱤᱫ ᱟᱨ ᱵᱤᱨ ᱡᱤᱭᱟᱹᱛ ᱟᱠᱟᱱ ᱦᱟᱯᱲᱟᱢ ᱯᱩᱨᱩᱫᱷᱩᱞ ᱠᱚ ᱩᱱᱠᱩ ᱟᱵᱚ ᱱᱚᱰᱮ ᱵᱚᱸᱜᱟ ᱵᱩᱨᱩ ᱟᱠᱚ ᱠᱟᱱᱟ᱾ ᱟᱨ ᱚᱱᱟ ᱵᱚᱸᱜᱟ ᱵᱩᱨᱩ ᱚᱠᱟ ᱞᱮᱠᱟ ᱚᱱᱟ ᱨᱮᱱᱟᱝ ᱞᱮᱠ ᱵᱤᱫᱷᱤ ᱮᱢᱟᱱ ᱛᱮᱢᱟᱱ ᱠᱟᱹᱢᱤ ᱛᱩᱞᱟᱹᱣ ᱨᱮ ᱱᱩᱠᱤᱱ ᱟᱵᱚᱨᱮᱱ ᱵᱟᱵᱟ ᱦᱚᱲ ᱛᱟᱹᱠᱤᱱ ᱢᱮᱱᱟᱜ ᱠᱤᱱᱟ, ᱱᱚᱰᱮ ᱠᱤᱱ ᱵᱚᱸᱜᱟ ᱵᱩᱨᱩᱭᱮᱫᱼᱟ᱾ ᱟᱫᱚ ᱫᱮᱞᱟ ᱵᱚᱱ ᱱᱩᱠᱤᱱ ᱴᱷᱮᱱ ᱠᱷᱚᱱ ᱜᱮ ᱟᱵᱚ ᱚᱱᱟ ᱵᱮᱣᱨᱟ ᱵᱚᱱ ᱤᱫᱤᱭᱟ ᱟᱨ ᱵᱚᱱ ᱵᱟᱰᱟᱭᱟ ᱮᱠᱪᱩᱭᱮᱞᱤ ᱱᱚᱣᱟ ᱡᱟᱭᱜᱟ ᱨᱮ ᱚᱠᱟ ᱞᱮᱠᱟ ᱛᱟᱦᱮᱸ ᱠᱟᱱᱟ, ᱪᱮᱫᱟᱜ ᱛᱮᱦᱮᱧ ᱱᱚᱝᱠᱟ ᱵᱷᱤᱲ ᱵᱷᱟᱲᱠᱟ ᱦᱩᱭᱩᱜ ᱠᱟᱱᱟ ᱟᱨ ᱱᱚᱣᱟ ᱵᱚᱸᱜᱟ ᱨᱮᱱᱟᱜ ᱛᱟᱛᱯᱚᱨᱡᱚ ᱠᱚ ᱪᱮᱫ ᱠᱟᱱᱟ, ᱱᱚᱣᱟ ᱠᱚ ᱤᱫᱤ ᱠᱟᱛᱮ᱾ ᱟᱫᱚ ᱵᱟᱵᱟ, ᱢᱟᱥᱮ ᱟᱹᱞᱤᱧ ᱞᱤᱧ ᱟᱥᱚᱜ ᱠᱟᱱᱟ ᱟᱹᱵᱤᱱ ᱵᱤᱱ ᱞᱟᱹᱭ ᱥᱚᱫᱚᱨ ᱟᱵᱚᱱᱟ ᱱᱚᱣᱟ ᱟᱵᱚ ᱠᱷᱟᱨᱥᱚᱣᱟ ᱜᱩᱞᱤᱠᱟᱸᱰ ᱥᱮ ᱡᱟᱦᱟᱱᱟᱜ ᱱᱚᱰᱮ ᱛᱮᱦᱮᱧ ᱫᱷᱟᱹᱨᱤᱡ ᱵᱚᱱ ᱥᱮᱴᱮᱨ ᱟᱠᱟᱱᱟ ᱥᱮ ᱵᱚᱸᱜᱟ ᱵᱩᱨᱩ, ᱟᱫᱚ ᱱᱚᱣᱟ ᱠᱚ ᱤᱫᱤ ᱠᱟᱛᱮ ᱜᱮ ᱪᱮᱫ ᱞᱮᱠᱟ ᱦᱩᱭ ᱞᱮᱱᱟ, ᱪᱮᱫ ᱫᱚ ᱵᱟᱝᱟ, ᱟᱹᱵᱤᱱᱟᱜ ᱢᱚᱱ ᱡᱟᱦᱟᱸ ᱵᱤᱱ ᱵᱟᱰᱟᱭ ᱟᱠᱟᱫᱼᱟ, ᱩᱯᱨᱩᱢ ᱱᱟᱦᱟᱜ ᱞᱟᱹᱭ ᱵᱤᱱ᱾ ᱟᱹᱞᱤᱧ ᱧᱩᱛᱩᱢ ᱫᱚ ᱵᱤᱠᱨᱚᱢ ᱦᱮᱢᱵᱨᱚᱢ᱾ ᱟᱫᱚ ᱟᱹᱛᱩ ᱫᱚ ᱵᱮᱦᱨᱟ ᱥᱟᱶ᱾ ᱱᱚᱣᱟ ᱠᱷᱟᱛᱲᱟ ᱯᱚᱧᱪᱟᱭᱮᱛ ᱵᱷᱤᱛᱨᱤ ᱨᱮᱜᱮ ᱱᱚᱣᱟ ᱫᱚ᱾ ᱛᱚ ᱱᱚᱱᱛᱮ ᱨᱮᱭᱟᱜ ᱜᱷᱚᱴᱚᱱᱟ ᱠᱨᱚᱢ ᱫᱚ ᱟᱹᱞᱤᱧ ᱯᱟᱹᱭᱴᱮ ᱠᱤ ᱱᱚᱱᱛᱮ ᱨᱮ 1948 ᱠᱚᱢᱮ, 1948, ᱢᱟᱱᱮ ᱛᱩᱨᱟᱹᱛ ᱟᱡᱟᱫᱤᱭᱟᱜ ᱵᱟᱫ 1948 ᱨᱮ ᱱᱚᱰᱮ ᱜᱚᱞᱤᱠᱟᱱᱰ ᱦᱩᱭ ᱞᱮᱱᱟ᱾ ᱚᱱᱟ ᱜᱚᱞᱤᱠᱟᱱᱰ ᱫᱚ ᱟᱵᱚ ᱟᱹᱫᱤᱵᱟᱹᱥᱤ ᱠᱚᱣᱟᱜ ᱪᱮᱛᱟᱱ ᱨᱮ ᱟᱹᱰᱤ ᱡᱩᱞᱩᱢ ᱟᱨ ᱥᱳᱥᱟᱱ ᱦᱩᱭᱩᱜ ᱛᱟᱦᱮᱸ ᱠᱟᱱᱟ᱾ ᱟᱨ ᱱᱚᱣᱟ ᱫᱚ ᱥᱚᱵᱥᱮ ᱯᱮᱦᱞᱮ ᱱᱚᱣᱟ ᱠᱷᱚᱨᱥᱟᱣᱟ ᱟᱨ ᱥᱚᱨᱟᱭᱠᱮᱞᱟ ᱪᱷᱳᱴᱟ ᱪᱷᱳᱴᱟ ᱨᱟᱡᱽ ᱛᱟᱦᱮᱸ ᱠᱟᱱᱟ ᱥᱮ, ᱚᱱᱟ ᱳᱰᱤᱥᱟ ᱨᱮ ᱛᱟᱦᱮᱸ ᱠᱟᱱᱟ᱾ ᱟᱨ ᱟᱹᱰᱤ ᱡᱩᱞᱩᱢ ᱟᱨ ᱥᱳᱥᱟᱱᱟᱜ ᱠᱷᱤᱞᱟᱯ ᱨᱮ ᱱᱚᱱᱛᱮ ᱨᱮ ᱟᱱᱫᱳᱞᱚᱱ ᱠᱚ ᱮᱛᱚᱦᱚᱵ ᱠᱮᱫᱟ᱾ ᱟᱹᱫᱤᱵᱟᱹᱥᱤ ᱠᱚ ᱪᱮᱛᱟᱱ ᱨᱮ ᱟᱹᱰᱤ ᱡᱩᱞᱩᱢ ᱟᱨ ᱥᱳᱥᱟᱱ ᱦᱩᱭ ᱞᱮᱱᱟ᱾ ᱟᱫᱚ ᱟᱠᱚ ᱡᱟᱦᱟᱸ ᱫᱚ ᱟᱹᱫᱤᱵᱟᱹᱥᱤ ᱠᱚ ᱡᱩᱞᱩᱢ ᱟᱨ ᱥᱳᱥᱚᱱ ᱠᱷᱤᱞᱟᱯ ᱨᱮ ᱟᱱᱫᱳᱞᱚᱱ ᱠᱚ ᱪᱮᱫ ᱠᱮᱫᱟ, ᱚᱱᱟ ᱡᱷᱟᱲᱠᱷᱚᱸᱰ ᱟᱞᱟᱜᱽ ᱨᱟᱡᱽ ᱨᱮ᱾ ᱟᱨ ᱚᱱᱟ ᱠᱷᱤᱞᱟᱯ ᱨᱮᱠᱚ ᱩᱞᱜᱩᱞᱟᱱ ᱱᱚᱣᱟ ᱟᱱᱫᱳᱞᱚᱱ ᱠᱚ ᱪᱟᱹᱞᱩ ᱠᱮᱫ ᱨᱮᱫᱚ 1948 ᱜᱩᱨᱩᱵᱟᱨ ᱦᱤᱞᱳᱜ ᱱᱚᱱᱛᱮ ᱨᱮ ᱢᱤᱴᱤᱝ ᱠᱚ ᱛᱟᱦᱮᱸ ᱞᱮᱫ ᱛᱟᱦᱮᱱᱟ᱾ ᱟᱨ ᱱᱚᱣᱟ ᱟᱵᱚᱨᱮᱱ ᱳᱰᱤᱥᱟ ᱥᱚᱨᱠᱟᱨ ᱟᱨ ᱤᱝᱨᱮᱡᱽ ᱩᱱᱠᱩᱣᱟᱜ ᱥᱟᱡᱤᱥ ᱛᱟᱦᱮᱸ ᱠᱟᱱᱟ᱾ ᱟᱨ ᱱᱚᱱᱛᱮ ᱨᱮᱱ ᱜᱩᱨᱩᱵᱟᱨ ᱦᱤᱞᱳᱜ ᱢᱤᱴᱤᱝ ᱠᱚ ᱛᱮᱭᱟᱨ ᱞᱮᱫ ᱛᱟᱦᱮᱸ ᱠᱟᱱᱟ᱾ ᱟᱨ ᱱᱚᱱᱛᱮ ᱨᱮ ᱜᱩᱞᱤᱠᱟᱱᱰ ᱠᱚ ᱜᱩᱞᱤ ᱠᱮᱫ ᱟᱵᱚᱨᱮᱱ ᱥᱟᱱᱟᱢ ᱵᱚᱭᱦᱟ ᱠᱚᱜᱮ᱾ ᱟᱨ ᱟᱠᱚ ᱥᱟᱶᱛᱮ ᱟᱵᱚᱨᱮᱱ ᱠᱩᱲᱤ ᱦᱚᱯᱚᱱ ᱠᱚ ᱠᱚ ᱛᱟᱦᱮᱸ ᱠᱟᱱᱟ᱾ ᱟᱠᱚ ᱪᱮᱛᱟᱱ ᱨᱮ ᱱᱤᱦᱟᱹᱛ ᱛᱮ, ᱢᱟᱱᱮ, ᱵᱤᱱᱟ ᱚᱥᱛᱨᱚ ᱥᱟᱥᱛᱨᱚ ᱨᱮ ᱟᱠᱚ ᱜᱩᱞᱤ ᱦᱚᱪᱚ ᱠᱮᱫ ᱠᱚᱣᱟ᱾ ᱟᱨ ᱛᱟᱠᱨᱤᱵᱟᱱ ᱱᱚᱱᱛᱮ ᱨᱮᱱ ᱯᱨᱚᱛᱛᱚᱠᱥᱫᱚᱨᱥᱤ ᱵᱚ ᱢᱮᱱᱟ, ᱚᱠᱚᱭ ᱠᱚ ᱚᱱᱟ ᱴᱟᱭᱤᱢ ᱨᱮᱠᱚ ᱛᱟᱦᱮᱸ ᱠᱟᱱᱟ ᱱᱚᱱᱛᱮ ᱨᱮ, ᱟᱠᱚᱣᱟᱜ ᱢᱚᱛᱟᱵᱤᱠ, ᱟᱠᱚᱣᱟᱜ ᱦᱤᱥᱟᱹᱵ ᱛᱮ ᱱᱚᱱᱛᱮ ᱨᱮ 2500 ᱥᱮ 3000 ᱠᱮ ᱵᱤᱪ ᱡᱟᱣᱨᱟ ᱞᱮᱱ ᱛᱟᱦᱮᱱᱟᱠᱚ᱾ ᱢᱮᱱᱫᱚ ᱩᱱᱠᱩᱣᱟᱜ ᱠᱩᱠᱢᱩ ᱫᱚ ᱛᱟᱦᱮᱸ ᱠᱟᱱᱟ ᱡᱮ ᱟᱞᱟᱜᱽ ᱨᱟᱡᱽ, ᱟᱞᱟᱜᱽ ᱨᱟᱡᱽ᱾ ᱟᱞᱟᱜᱽ ᱡᱷᱟᱲᱠᱷᱚᱸᱰ ᱟᱞᱟᱜᱽ ᱡᱷᱟᱲᱠᱷᱚᱸᱰ ᱵᱚᱱ ᱛᱤᱸᱜᱩ ᱨᱟᱠᱟᱵᱟ᱾ ᱦᱮᱸ ᱥᱮ᱾ ᱢᱮᱱᱠᱷᱟᱱ ᱱᱚᱣᱟ ᱨᱮ ᱥᱚᱨᱠᱟᱨᱟᱜ ᱥᱟᱡᱤᱥ ᱡᱮ ᱱᱩᱠᱩᱣᱟᱜ ᱠᱩᱠᱢᱩ ᱵᱷᱟᱝᱜᱩᱲᱩᱜ ᱢᱟ, ᱟᱞᱚ ᱵᱚᱱ ᱡᱩᱢᱤᱫ ᱦᱚᱪᱚ ᱟᱠᱚ ᱢᱟ, ᱚᱱᱟ ᱤᱫᱤ ᱠᱟᱛᱮ ᱱᱚᱰᱮ ᱜᱩᱞᱤ ᱵᱟᱹᱨᱩᱫ ᱠᱚ ᱪᱟᱹᱞᱩ ᱠᱮᱫᱟ᱾ ᱪᱟᱹᱞᱩ ᱠᱮᱫ ᱠᱚᱣᱟ᱾ ᱡᱟᱦᱟᱸ ᱫᱟᱨᱟᱭ ᱛᱮ 2500 3000 ᱟᱥᱯᱟᱥ ᱟᱵᱚᱨᱮᱱ ᱥᱟᱱᱟᱢ ᱟᱹᱫᱤᱵᱟᱹᱥᱤ ᱵᱚᱭᱦᱟ ᱢᱤᱥᱨᱟ ᱠᱚᱣᱟᱜ ᱡᱤᱣᱤ ᱵᱟᱹᱛᱤ ᱱᱚᱰᱮ ᱤᱬᱤᱡ᱾ ᱴᱷᱤᱠ ᱜᱮᱭᱟ, ᱱᱚᱣᱟ ᱢᱟ ᱟᱹᱰᱤ ᱫᱩᱠ ᱟᱨ ᱵᱷᱟᱵᱽᱱᱟ ᱨᱮᱱᱟᱜ ᱠᱟᱛᱷᱟ ᱠᱟᱱ ᱜᱮᱭᱟ᱾ ᱟᱨ ᱩᱱᱠᱩ ᱠᱚ ᱠᱷᱟᱹᱛᱤᱨ ᱯᱟᱞᱮᱱ, ᱯᱟᱞᱮᱱ ᱫᱚ ᱵᱟᱝᱟ, ᱥᱟᱹᱨᱤᱜᱮ ᱩᱱᱠᱩ ᱠᱚᱣᱟᱜ ᱚᱱᱟ ᱡᱤᱣᱤ ᱫᱟᱱ ᱛᱮ ᱛᱮᱦᱮᱧ ᱦᱚᱭᱛᱳ ᱥᱟᱱᱛᱟᱲ ᱥᱟᱱᱛᱟᱲ ᱟᱹᱫᱤᱵᱟᱹᱥᱤ ᱦᱚᱲ ᱦᱚᱯᱚᱱ ᱵᱟᱠᱷᱨᱟ ᱛᱮᱦᱮᱧ ᱡᱷᱟᱲᱠᱷᱚᱸᱰ ᱫᱤᱥᱚᱢ ᱛᱤᱸᱜᱩ ᱟᱠᱟᱱᱟ ᱟᱨ ᱢᱮᱱᱟᱜᱼᱟ᱾ ᱛᱚ ᱫᱩᱠ ᱵᱩᱡᱷᱟᱹᱜᱼᱟ, ᱡᱷᱟᱲᱠᱷᱚᱸᱰ ᱫᱤᱥᱚᱢ ᱢᱟ ᱟᱵᱚᱣᱟᱜ ᱠᱟᱱ ᱜᱮᱭᱟ, ᱢᱮᱱᱠᱷᱟᱱ ᱱᱚᱰᱮ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱛᱤᱸᱜᱩ ᱨᱟᱠᱟᱵ ᱠᱟᱱᱟ, ᱡᱮ ᱢᱟᱹᱡᱷᱤ ᱯᱟᱨᱜᱟᱱᱟ ᱢᱟᱹᱱ ᱠᱚ ᱧᱟᱢᱮᱜᱼᱟ, ᱚᱱᱟ ᱟᱹᱰᱤ ᱜᱟᱱ ᱠᱟᱛᱷᱟ ᱢᱮᱱᱟᱜᱼᱟ᱾ ᱛᱚ ᱤᱱᱟᱹᱠᱷᱟᱱ ᱜᱚᱢᱠᱮ, ᱟᱹᱵᱤᱱ ᱚᱱᱠᱟ ᱟᱸᱡᱚᱢ ᱛᱤᱭᱳᱜ ᱪᱮ ᱧᱮᱞ ᱛᱤᱭᱳᱜ ᱞᱮᱠᱟ ᱱᱚᱣᱟ ᱚᱱᱠᱟ ᱟᱹᱵᱤᱱ ᱨᱮᱱ ᱜᱟᱛᱮ ᱠᱚ ᱚᱠᱚᱭ ᱠᱚ ᱛᱟᱦᱮᱸ ᱠᱟᱱᱟ ᱡᱮ ᱱᱚᱣᱟ ᱢᱤᱫᱩᱱ ᱨᱮᱠᱚ ᱥᱮᱞᱮᱫ ᱞᱮᱱᱟ? ᱟᱹᱵᱤᱱ ᱢᱟ ᱠᱟᱹᱡ, ᱱᱚᱱᱛᱮ ᱨᱮ ᱟᱹᱞᱤᱧ ᱡᱚᱱᱚᱢ ᱫᱚ 1950 ᱨᱮ, ᱟᱨ ᱜᱚᱞᱤᱠᱟᱱᱰ ᱦᱩᱭ ᱞᱮᱱᱟ 1948 ᱨᱮ᱾ ᱟᱪᱪᱷᱟ᱾ 2 ᱥᱟᱞ ᱢᱟᱲᱟᱝ ᱨᱮ᱾ 2 ᱥᱟᱞ ᱢᱟᱲᱟᱝ ᱨᱮ᱾ ᱟᱫᱚ ᱟᱵᱚᱨᱮᱱ ᱵᱟᱵᱟ ᱠᱚ, ᱦᱮᱸ, ᱟᱨ ᱟᱵᱚᱨᱮᱱ ᱪᱟᱪᱟ ᱦᱟᱲᱟᱢ ᱠᱚ ᱚᱱᱠᱟᱱ ᱠᱚᱠᱚ ᱛᱟᱦᱮᱸ ᱠᱟᱱᱟ᱾ ᱟᱫᱚ ᱟᱠᱚ ᱜᱮᱠᱚ ᱱᱚᱣᱟ ᱠᱚᱫᱚ ᱠᱚ ᱥᱚᱫᱚᱨ ᱠᱮᱫᱟ, ᱞᱟᱹᱭ ᱠᱮᱫᱟ ᱠᱚ, ᱥᱚᱫᱚᱨ ᱠᱮᱫᱟ ᱠᱚ ᱠᱤ ᱱᱚᱝᱠᱟ ᱦᱩᱭ ᱞᱮᱱᱟ, ᱱᱚᱝᱠᱟ ᱦᱩᱭ ᱞᱮᱱᱟ᱾ ᱟᱫᱚ ᱚᱱᱟ ᱠᱚ ᱞᱤᱧ ᱵᱟᱲᱟᱭ ᱠᱮᱫᱟ᱾ ᱟᱫᱚ ᱱᱚᱱᱛᱮ ᱨᱮᱱ ᱪᱚᱥᱢᱟᱫᱤᱫ ᱜᱟᱣᱟ ᱵᱚ ᱢᱮᱱᱟ, ᱯᱨᱚᱛᱭᱚᱠᱥᱫᱚᱨᱥᱤ᱾ ᱟᱫᱚ ᱱᱩᱭ ᱟᱯᱩ ᱛᱮ ᱟᱨ ᱵᱟᱭᱟᱝ ᱨᱮᱱ ᱯᱟᱜᱟᱨᱤ ᱢᱩᱱᱰᱟ᱾ ᱱᱩᱭ ᱟᱯᱩ ᱛᱮᱫᱚ ᱫᱷᱩᱨᱩ ᱢᱩᱱᱰᱟ ᱟᱨ ᱵᱟᱭᱟᱝ ᱨᱮᱱ ᱯᱟᱜᱟᱨᱤ ᱢᱩᱱᱰᱟ᱾ ᱟᱹᱠᱤᱱ ᱱᱚᱱᱛᱮ ᱱᱚᱣᱟ ᱫᱚ ᱨᱟᱹᱥᱤ ᱠᱚᱠᱤᱱ ᱪᱚᱰᱚᱨ ᱠᱮᱫᱟ, ᱵᱚᱸᱜᱟ ᱠᱮᱫᱟ᱾ ᱟᱠᱚ ᱧᱩᱛᱩᱢ ᱛᱮ ᱟᱠᱚᱣᱟᱜ ᱟᱛᱢᱟ ᱥᱟᱱᱛᱤ ᱛᱟᱦᱮᱱ ᱢᱟ᱾ ᱚᱱᱠᱟᱛᱮ ᱟᱨ ᱚᱱᱟ ᱫᱤᱱ ᱠᱷᱚᱱ ᱛᱮᱦᱮᱧ ᱦᱚᱸ ᱪᱟᱹᱞᱩ ᱟᱠᱟᱱᱟ᱾ ᱢᱟᱱᱮ ᱩᱱ ᱠᱷᱚᱱ ᱟᱹᱠᱤᱱ ᱠᱤᱱ ᱵᱚᱸᱜᱟ ᱵᱩᱨᱩ ᱨᱟᱹᱥᱤ ᱠᱚᱠᱤᱱ ᱪᱚᱰᱚᱨ ᱠᱮᱫᱟ, ᱤᱱ ᱠᱷᱚᱱ ᱱᱟᱜ ᱢᱟᱱᱮ ᱱᱤᱛᱚᱜ ᱫᱷᱟᱹᱨᱤᱡ ᱦᱚᱸ ᱟᱹᱠᱤᱱ ᱜᱮ ᱵᱚᱸᱜᱟ ᱵᱩᱨᱩ ᱫᱟᱨᱟᱭ ᱡᱩᱢᱟᱹ ᱪᱟᱹᱞᱩ ᱟᱠᱟᱱᱟ᱾ ᱟᱫᱚ ᱜᱚᱢᱠᱮ, ᱦᱮᱸ, ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ ᱟᱨ ᱫᱷᱚᱱᱭᱚᱵᱟᱫ᱾ ᱛᱮᱦᱮᱧ ᱟᱵᱚ ᱠᱚ ᱟᱹᱰᱤ ᱫᱟᱢ ᱟᱨ ᱜᱟᱵᱮᱭᱟᱱᱟᱜ ᱠᱟᱛᱷᱟ ᱵᱤᱱ ᱟᱹᱲᱛᱤᱭᱟᱫ ᱵᱚᱱᱟ ᱩᱱᱟᱹᱜ ᱥᱟᱞ ᱥᱮᱨᱢᱟ ᱢᱟᱲᱟᱝ ᱨᱮᱱᱟᱝ᱾ ᱛᱚ ᱟᱨᱦᱚᱸ ᱠᱟᱹᱡ ᱞᱤᱧ ᱠᱩᱞᱤ ᱥᱟᱰᱮ ᱧᱚᱜᱮᱫ ᱵᱤᱱᱟ᱾ ᱛᱮᱦᱮᱧ ᱱᱚᱣᱟ ᱠᱟᱹᱢᱤ ᱦᱚᱨᱟ ᱠᱚ ᱛᱟᱵᱚᱱ ᱱᱚᱰᱮ ᱦᱩᱭᱮᱱᱟ, ᱟᱵᱚᱨᱮᱱ ᱵᱤᱨ ᱦᱟᱯᱲᱟᱢ ᱠᱚ ᱥᱨᱟᱫᱷᱟᱧᱡᱚᱞᱤ ᱵᱚᱱ ᱮᱢᱟᱫ ᱠᱚᱣᱟ᱾ ᱱᱚᱣᱟ ᱨᱮ ᱚᱠᱚᱭ ᱚᱱᱠᱟ ᱨᱟᱡᱽᱟᱹᱨᱤ ᱱᱮᱛᱟ ᱜᱚᱢᱠᱮ ᱠᱚ ᱛᱟᱵᱚᱱ ᱦᱮᱡ ᱠᱟᱛᱮ ᱥᱟᱨᱦᱟᱣᱱᱟ, ᱵᱟᱝᱢᱟ ᱱᱚᱰᱮ ᱥᱨᱟᱫᱷᱟᱧᱡᱚᱞᱤ ᱠᱚᱠᱚ ᱮᱢ ᱦᱚᱴᱚ ᱟᱫ ᱵᱚᱱᱟ, ᱚᱠᱚᱭ ᱠᱚ ᱪᱮᱫ ᱠᱚᱠᱚ ᱛᱟᱦᱮᱸ ᱠᱟᱱᱟ? ᱛᱮᱦᱮᱧ ᱱᱚᱱᱛᱮ ᱨᱮ ᱠᱟᱹᱨᱤᱵ 11 ᱵᱟᱡᱮ ᱚᱨᱡᱩᱱ ᱢᱩᱱᱰᱟ ᱛᱤᱠᱤᱱ ᱥᱮᱴᱮᱨ ᱞᱮᱱ ᱛᱟᱦᱮᱱᱟ᱾ ᱟᱨ ᱛᱟᱨᱯᱚᱨᱮ ᱫᱚᱥᱚᱨᱚᱛᱷ ᱜᱟᱰᱨᱟᱭ ᱥᱮᱴᱮᱨ ᱞᱮᱱ ᱛᱟᱦᱮᱱᱟ᱾ ᱟᱨ ᱟᱠᱚᱨᱮᱱ ᱜᱟᱛᱮ ᱠᱚ ᱠᱚ ᱥᱮᱴᱮᱨ ᱞᱮᱱ ᱛᱟᱦᱮᱸ ᱠᱟᱱᱟ᱾ ᱥᱟᱱᱟᱢ ᱦᱚᱲ ᱠᱚᱣᱟᱜ ᱧᱩᱛᱩᱢ ᱫᱚ ᱵᱟᱹᱧ ᱵᱟᱲᱟᱭᱟ᱾ ᱟᱨ ᱩᱱᱤ, ᱦᱮᱢᱚᱱᱛ ᱥᱚᱨᱮᱱᱮ ᱦᱮᱡ ᱞᱮᱱ ᱛᱟᱦᱮᱸᱫ᱾ ᱦᱮᱸ, ᱴᱷᱤᱠ ᱜᱮᱭᱟ᱾ ᱤᱱᱟᱹᱜᱮ᱾ ᱟᱨ ᱟᱠᱚᱨᱮᱱ ᱫᱤᱥᱚᱢ ᱵᱟᱧᱪᱟᱣ ᱠᱷᱟᱹᱛᱤᱨ ᱞᱟᱹᱜᱤᱫ ᱪᱮᱫ ᱠᱚ ᱩᱨᱩᱢ ᱞᱮᱫᱟ, ᱪᱮᱫ ᱠᱚ ᱵᱤᱪᱟᱹᱨᱟ, ᱚᱱᱟ ᱫᱚ ᱟᱵᱮᱱ ᱛᱮᱵᱚ ᱩᱨᱩᱢ ᱞᱟᱜᱟᱣ ᱛᱤᱧᱟᱹ᱾ ᱴᱷᱤᱠ ᱜᱮᱭᱟ, ᱱᱟᱯᱟᱭ ᱜᱚᱢᱠᱮ, ᱟᱵᱚ ᱢᱚᱱᱛᱨᱤ ᱦᱮᱢᱚᱱᱛᱚ ᱥᱚᱨᱮᱱ ᱜᱚᱢᱠᱮ ᱛᱟᱹᱠᱤᱱ ᱦᱚᱸ ᱥᱮᱴᱮᱨ ᱠᱤᱱ ᱛᱟᱦᱮᱸ ᱠᱟᱱᱟ, ᱚᱱᱟ ᱥᱟᱶᱛᱮ ᱪᱟᱹᱢᱯᱟᱹᱭ ᱥᱚᱨᱮᱱ, ᱛᱟᱨᱯᱚᱨᱮ ᱚᱨᱡᱩᱱ ᱢᱩᱱᱰᱟ᱾ ᱛᱟᱨᱯᱚᱨᱮ ᱚᱨᱡᱩᱱ ᱢᱩᱱᱰᱟ, ᱚᱱᱟ ᱥᱟᱶᱛᱮ ᱟᱭᱢᱟ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱟᱫᱚ ᱵᱟᱵᱟ, ᱟᱵᱚᱨᱮᱱ ᱱᱮᱛᱟ ᱠᱚ ᱱᱚᱰᱮ ᱥᱮᱴᱮᱨ ᱠᱚ ᱛᱟᱦᱮᱸ ᱠᱟᱱᱟ, ᱚᱱᱠᱟ ᱡᱟᱦᱟᱱᱟᱜ ᱪᱮᱫ ᱟᱥᱣᱟᱥᱚᱱᱟ ᱟᱵᱚ ᱟᱹᱫᱤᱵᱟᱹᱥᱤ ᱠᱚ ᱦᱟᱨᱟ ᱵᱩᱨᱩ ᱰᱮᱵᱷᱞᱚᱯ ᱵᱟᱠᱷᱨᱟ ᱠᱩᱠᱢᱩ ᱚᱱᱠᱟ ᱪᱮᱫ ᱠᱚᱠᱚ ᱵᱟᱹᱜᱤ ᱦᱚᱴᱚ ᱟᱠᱟᱫᱼᱟ ᱟᱹᱵᱤᱱᱟᱜ ᱡᱟᱦᱟᱸ ᱟᱸᱡᱚᱢ ᱨᱮ? ᱟᱹᱞᱤᱧ ᱟᱸᱡᱚᱢ ᱨᱮᱫᱚ ᱩᱱᱤ ᱚᱨᱡᱩᱱ ᱢᱩᱱᱰᱟ ᱞᱟᱹᱭ ᱞᱮᱫ ᱛᱟᱦᱮᱸᱫ ᱡᱮ ᱟᱨ ᱵᱮᱥ ᱞᱮᱠᱟᱛᱮ, ᱟᱨ ᱵᱮᱥ ᱞᱮᱠᱟᱛᱮ ᱱᱚᱣᱟ ᱡᱩᱞᱩᱥ ᱵᱮᱱᱟᱣ ᱥᱮ᱾ ᱟᱨ ᱟᱵᱚ ᱫᱚ ᱩᱱᱤ ᱚᱨᱡᱩᱱ ᱢᱩᱱᱰᱟ ᱫᱚ क्या मोर्चा? मुक्ति मोर्चा। नहीं, नहीं, नहीं। झारखंड विकास। एसटी वाला जो। लाइट। नहीं, एसटी यार, जनजातीय मोर्चा। ᱛᱮᱦᱮᱧ ᱥᱮᱱᱴᱨᱟᱞ ᱨᱮ ᱡᱚᱱᱡᱟᱛᱤᱭᱚ ᱢᱳᱨᱪᱟ ᱨᱮᱱ ᱢᱚᱱᱛᱨᱤ ᱠᱟᱱᱟ᱾ ᱟᱵᱚ ᱡᱚᱱᱡᱟᱛᱤ ᱠᱚᱣᱟᱜ ᱩᱛᱛᱷᱟᱱ ᱞᱟᱹᱜᱤᱫ ᱠᱩᱨᱩᱢᱩᱴᱩ ᱟᱠᱟᱱ ᱜᱮᱭᱟ᱾ ᱟᱨ ᱟᱹᱞᱤᱧ ᱦᱚᱸᱞᱤᱧ ᱟᱥᱟᱭᱟ ᱡᱮ ᱚᱱᱠᱟ ᱠᱚ ᱡᱩᱫᱤ ᱠᱚ ᱠᱟᱹᱢᱤᱭᱟ, ᱚᱸᱰᱮ ᱟᱹᱰᱤ ᱵᱮᱥ ᱦᱩᱭᱩᱜᱼᱟ᱾ ᱟᱨ ᱟᱵᱚ ᱫᱚ ᱱᱚᱱᱛᱮ ᱠᱷᱚᱱ ᱡᱟᱸᱜᱟ ᱨᱮ ᱞᱟᱹᱭ ᱠᱟᱱᱟ ᱡᱮ ᱱᱟ ᱫᱚ ᱦᱚ ᱥᱟᱱᱛᱟᱲ ᱫᱚ ᱵᱟᱝ ᱠᱟᱱᱟ ᱵᱚ, ᱠᱮᱵᱚᱞ ᱟᱹᱫᱤᱵᱟᱹᱥᱤ ᱠᱟᱱᱟ ᱵᱚ᱾ ᱟᱹᱫᱤᱵᱟᱹᱥᱤ ᱠᱟᱱᱟ ᱵᱚ᱾ ᱟᱫᱚ ᱟᱵᱚᱣᱟᱜ ᱩᱛᱛᱷᱟᱱ ᱞᱟᱹᱜᱤᱫ ᱟᱵᱚ ᱥᱟᱯᱲᱟᱣ ᱞᱟᱜᱟᱛᱤᱧᱟ ᱟᱨ ᱢᱚᱡᱽᱵᱩᱛ ᱞᱟᱜᱟᱛᱤᱧᱟ, ᱛᱚᱵᱮ ᱜᱮ ᱟᱵᱚᱣᱟᱜ ᱡᱤᱛᱱᱟ ᱡᱚᱛᱚ ᱨᱟᱭᱤᱴ ᱠᱚ ᱢᱮᱱᱟᱜ, ᱚᱫᱷᱤᱠᱟᱨ ᱠᱚ ᱢᱮᱱᱟᱜ, ᱚᱱᱟ ᱫᱚᱵᱚ ᱦᱟᱛᱟᱣ ᱫᱟᱲᱮᱭᱟᱜᱼᱟ᱾ ᱴᱷᱤᱠ ᱜᱮᱭᱟ ᱵᱟᱵᱟ, ᱟᱹᱰᱤ ᱟᱹᱰᱤ ᱥᱟᱨᱦᱟᱣ᱾ ᱫᱟᱢᱟᱱᱟᱜ ᱟᱨ ᱩᱱᱟᱹᱜ ᱜᱟᱵᱮᱭᱟᱱᱟᱜ, ᱟᱹᱵᱤᱱ ᱦᱚᱭ ᱢᱮᱱᱟ ᱫᱟᱢᱟᱱᱟᱜ ᱚᱠᱛᱚ ᱟᱨ ᱜᱟᱵᱮᱭᱟᱱᱟᱜ ᱠᱟᱛᱷᱟ ᱠᱚᱵᱤᱱ ᱥᱚᱫᱚᱨ ᱟᱵᱚᱱᱟ, ᱚᱱᱟ ᱞᱟᱹᱜᱤᱫ ᱛᱚ ᱱᱚᱰᱮ ᱥᱟᱨᱱᱟ ᱢᱤᱰᱤᱭᱟ ᱴᱤᱢ ᱯᱟᱦᱴᱟ ᱥᱮᱱ ᱠᱷᱚᱱ ᱥᱮᱴᱮᱨ ᱢᱮᱱᱟᱜ ᱵᱚᱱᱟ ᱱᱚᱣᱟ ᱟᱵᱚ ᱠᱷᱚᱨᱥᱩᱣᱟ ᱜᱩᱞᱤᱠᱟᱸᱰ ᱡᱟᱦᱟᱸ ᱨᱮ ᱦᱩᱭ ᱞᱮᱱ ᱛᱟᱦᱮᱸᱫ, ᱚᱱᱟ ᱦᱟᱥᱟ ᱫᱷᱩᱲᱤ ᱨᱮ ᱛᱮᱦᱮᱧ ᱟᱵᱚ ᱢᱮᱱᱟᱜ ᱵᱚᱱᱟ, ᱛᱤᱸᱜᱩ ᱟᱠᱟᱱᱟ ᱵᱚᱱ᱾ ᱛᱚ ᱱᱚᱰᱮ ᱟᱹᱰᱤ ᱟᱭᱢᱟ, ᱟᱹᱰᱤ ᱥᱟᱺᱜᱤᱧ ᱥᱟᱺᱜᱤᱧ ᱫᱤᱥᱚᱢ ᱠᱷᱚᱱ ᱧᱮᱧᱮᱞᱤᱭᱟᱹ ᱥᱟᱶᱛᱮ ᱱᱚᱰᱮ ᱥᱨᱚᱫᱷᱟᱧᱡᱚᱞᱤ ᱮᱢ ᱵᱟᱠᱷᱨᱟ ᱦᱚᱲ ᱦᱚᱯᱚᱱ ᱠᱚ ᱥᱮᱴᱮᱨ ᱢᱮᱱᱟᱜ ᱠᱚᱣᱟ᱾ ᱚᱱᱟ ᱢᱩᱫᱽ ᱠᱷᱚᱱ ᱢᱤᱫᱴᱟᱝ ᱜᱚᱢᱠᱮ ᱛᱤᱠᱤᱱ ᱦᱚᱸ ᱥᱮᱴᱮᱨ ᱢᱮᱱᱟᱜ ᱠᱤᱱᱟ, ᱩᱱᱠᱤᱱ ᱥᱟᱞᱟᱜ ᱟᱵᱚ ᱦᱚᱸᱵᱚᱱ ᱩᱯᱨᱩᱢᱚᱜᱼᱟ ᱟᱨ ᱱᱚᱣᱟ ᱤᱫᱤ ᱠᱟᱛᱮ ᱠᱤᱱ ᱞᱟᱹᱭ ᱥᱟᱰᱮ ᱟᱵᱚᱱᱟ ᱢᱮᱱᱛᱮ ᱟᱵᱚ ᱟᱸᱥ ᱵᱚᱱ ᱫᱚᱦᱚᱭᱮᱫᱼᱟ᱾ ᱟᱫᱚ ᱜᱚᱢᱠᱮ, ᱟᱹᱵᱤᱱᱟᱜ ᱩᱯᱨᱩᱢ ᱠᱟᱹᱴᱤᱡ ᱞᱟᱹᱭ ᱢᱮ᱾ ᱟᱹᱞᱤᱧ ᱫᱚᱞᱤᱧ ᱦᱩᱭᱩᱜ ᱠᱟᱱᱟ ᱚᱥᱳᱠ ᱠᱤᱥᱠᱩ ᱟᱨ ᱟᱹᱞᱤᱧᱟᱜ ᱟᱹᱛᱩ ᱫᱤᱥᱚᱢ ᱫᱚ ᱦᱩᱭᱩᱜ ᱠᱟᱱᱟ ᱱᱟᱦᱟᱜ ᱵᱚᱸᱜᱟ ᱥᱤᱸᱫᱽᱨᱤ, ᱡᱷᱟᱲᱠᱷᱚᱸᱰ ᱠᱷᱚᱱ ᱜᱮ᱾ ᱱᱚᱰᱮ ᱟᱹᱞᱤᱧ ᱡᱟᱦᱟᱸ ᱞᱤᱧ ᱦᱮᱡ ᱟᱠᱟᱱᱟ, ᱛᱮᱦᱮᱧ ᱞᱤᱧ ᱧᱮᱞᱮᱜᱼᱟ, ᱱᱚᱣᱟ ᱫᱚ ᱦᱩᱭᱩᱜ ᱠᱟᱱᱟ ᱠᱷᱟᱨᱥᱟᱣᱟ ᱜᱩᱞᱤ ᱠᱟᱱᱰᱚ᱾ 1947 ᱨᱮ, 1947 ᱨᱮ ᱡᱟᱦᱟᱸ ᱦᱩᱭ, 48 ᱨᱮ ᱡᱟᱦᱟᱸ ᱦᱩᱭ ᱞᱮᱱᱟ ᱱᱟᱦᱟᱜ, ᱱᱚᱣᱟ ᱜᱩᱞᱤ ᱠᱟᱱᱰᱚ ᱦᱚᱛᱛᱟ᱾ ᱟᱫᱚ ᱱᱚᱣᱟ ᱤᱭᱟᱹ ᱱᱟᱦᱟᱜ ᱡᱟᱦᱟᱸ ᱟᱵᱚ ᱡᱟᱦᱟᱸ ᱵᱚᱱ ᱢᱮᱛᱟᱜ ᱠᱟᱱᱟ ᱫᱩᱠ ᱫᱤᱱ ᱠᱟᱱᱟ, ᱥᱩᱠ ᱫᱤᱱ ᱫᱚ ᱵᱟᱝ ᱠᱟᱱᱟ᱾ ᱛᱮᱦᱮᱧ ᱚᱱᱠᱟᱱ ᱫᱤᱱ ᱠᱟᱱᱟ ᱪᱮ ᱡᱟᱱᱩᱣᱟᱨᱤ 1 ᱦᱚᱸ 1 ᱠᱟᱱᱟ, ᱪᱷᱟᱹᱛᱤᱠᱟᱜ ᱢᱮᱱᱛᱮ ᱠᱷᱟᱱ ᱱᱚᱝᱠᱟ ᱟᱵᱚ ᱟᱹᱫᱤᱵᱟᱹᱥᱤ ᱞᱟᱹᱜᱤᱫ ᱛᱮ ᱠᱷᱟᱱ ᱢᱟ ᱟᱹᱰᱤ ᱢᱟᱨᱟᱝ ᱫᱩᱠ ᱫᱤᱱ ᱠᱟᱱᱟ᱾ ᱟᱫᱚ ᱟᱵᱚ ᱚᱱᱟ ᱟᱹᱫᱤᱵᱟᱹᱥᱤ ᱠᱚ ᱵᱟᱵᱚ ᱴᱷᱤᱠᱟᱹ ᱡᱚᱝ ᱠᱟᱱᱟ ᱪᱮ ᱱᱚᱣᱟ ᱫᱚ ᱟᱵᱚ ᱞᱟᱹᱜᱤᱫ ᱛᱮᱫᱚ ᱟᱹᱰᱤ ᱢᱟᱨᱟᱝ ᱱᱟᱦᱟᱜ ᱤᱭᱟᱹ, ᱢᱟᱱᱮ ᱵᱚᱞᱤᱫᱟᱱ ᱫᱤᱱ ᱠᱟᱱᱟ ᱪᱮᱫ, ᱢᱟᱱᱮ ᱛᱮᱦᱮᱧ ᱫᱚ ᱱᱚᱣᱟ ᱩᱭᱦᱟᱹᱨ ᱵᱷᱟᱵᱽᱱᱟ ᱨᱮᱱᱟᱜ ᱫᱤᱱ᱾ ᱩᱭᱦᱟᱹᱨ ᱵᱷᱟᱵᱽᱱᱟ ᱫᱤᱱ ᱠᱟᱱᱟ ᱱᱚᱣᱟ ᱫᱤᱱ ᱫᱚ᱾ ᱟᱫᱚ ᱚᱱᱟ ᱢᱮᱱᱛᱮᱞᱤᱧ ᱢᱮᱱᱮᱫᱼᱟ, ᱱᱚᱣᱟ ᱟᱹᱞᱤᱧ ᱡᱟᱦᱟᱸ ᱱᱟᱦᱟᱜ ᱞᱤᱧ ᱛᱤᱸᱜᱩ ᱟᱠᱟᱱᱟ, ᱱᱚᱣᱟ ᱫᱚ ᱢᱤᱫᱴᱤᱡ ᱢᱟᱱᱮ ᱡᱟᱦᱟᱸ ᱜᱮ ᱦᱟᱡᱟᱨ ᱦᱟᱡᱟᱨ ᱦᱚᱲ ᱠᱚ ᱜᱚᱡ ᱞᱮᱫ ᱠᱚᱣᱟ, ᱱᱚᱣᱟ ᱪᱮᱛᱟᱱ ᱨᱮ ᱢᱤᱫᱴᱤᱡ ᱠᱩᱧ ᱛᱟᱦᱮᱸ ᱠᱟᱱᱟ ᱛᱟᱦᱮᱸᱫ᱾ ᱟᱫᱚ ᱚᱱᱟ ᱠᱩᱧ ᱛᱟᱦᱮᱸ ᱠᱟᱱᱟ, ᱱᱚᱰᱮ ᱠᱩᱧ ᱤᱭᱟᱹ ᱠᱟᱛᱮ ᱠᱚ ᱜᱚᱡ ᱠᱟᱛᱮ ᱠᱚ ᱤᱭᱟᱹ ᱛᱚᱯᱟ ᱟᱠᱟᱫ ᱠᱚᱣᱟ᱾ ᱱᱚᱣᱟ ᱛᱚᱯᱟ ᱪᱮᱛᱟᱱ ᱨᱮ ᱟᱹᱞᱤᱧ ᱞᱤᱧ ᱛᱤᱸᱜᱩ ᱟᱠᱟᱱᱟ᱾ ᱟᱨ ᱱᱚᱜᱼᱚ ᱱᱚᱰᱮ ᱱᱟᱦᱟᱜ ᱟᱵᱚ ᱡᱟᱦᱟᱸ ᱵᱚᱱ ᱢᱮᱱᱟ, ᱱᱚᱜᱼᱚ ᱱᱟ ᱫᱚ ᱚᱱᱟ ᱵᱚᱲ ᱠᱟᱱᱟ, ᱚᱱᱟ ᱵᱚᱲ ᱠᱚ ᱞᱟᱹᱭ ᱚᱞ ᱛᱮᱦᱚᱸ ᱠᱚ ᱩᱫᱩᱜ ᱤᱭᱟᱹ ᱟᱠᱟᱜᱼᱟ᱾ ᱟᱨ ᱥᱮᱫᱟᱭ ᱢᱟ ᱟᱵᱚ ᱢᱟ ᱚᱱᱟ ᱞᱟᱹᱭ ᱪᱮᱛᱟᱱ ᱟᱨ ᱤᱭᱟᱹ ᱪᱮᱛᱟᱱ ᱛᱮᱵᱚ ᱵᱟᱲᱟᱭ ᱟᱠᱟᱫ ᱪᱮ ᱚᱱᱟ ᱦᱤᱥᱟᱹᱵ ᱛᱮ ᱟᱵᱚ ᱵᱚ ᱨᱚᱲᱮᱜᱼᱟ᱾ ᱟᱫᱚ ᱚᱱᱟ ᱪᱮᱠᱟ ᱱᱟᱦᱟᱜ ᱪᱮ ᱟᱵᱚ ᱦᱚᱲ ᱦᱚᱸ ᱱᱩᱱᱟᱹᱜ ᱠᱷᱟᱴᱟᱣ ᱠᱟᱛᱮ ᱚᱱᱠᱟ ᱫᱤᱥᱚᱢ ᱵᱚ ᱫᱩᱜ ᱟᱠᱟᱫ ᱨᱮᱦᱚᱸ ᱟᱵᱚᱨᱮᱱ ᱦᱚᱲ ᱱᱤᱛᱚᱜ ᱫᱷᱟᱹᱨᱤᱡ ᱛᱮ ᱵᱟᱵᱚ ᱜᱮᱭᱟᱱᱚᱜ ᱠᱟᱱᱟ᱾ ᱟᱫᱚ ᱚᱱᱟ ᱦᱤᱥᱟᱹᱵ ᱛᱮ ᱱᱤᱛᱚᱜ ᱡᱟᱦᱟᱸ ᱱᱟᱦᱟᱜ ᱠᱤᱱ ᱦᱮᱡ ᱞᱮᱱᱟ ᱦᱮᱢᱟᱱᱛ ᱥᱚᱨᱮᱱ ᱟᱵᱚᱨᱮᱱ ᱱᱟᱦᱟᱜ ᱱᱤᱛᱚᱜ ᱥᱤᱨᱟᱹ ᱢᱚᱱᱛᱨᱤ᱾ ᱤᱭᱟᱹ, ᱦᱳᱭ, ᱥᱤᱨᱟᱹ ᱢᱚᱱᱛᱨᱤ ᱤᱭᱟᱹᱛᱮ᱾ ᱟᱫᱚ ᱚᱱᱟ ᱤᱭᱟᱹᱛᱮ ᱩᱱᱠᱤᱱ ᱦᱚᱸᱠᱤᱱ ᱞᱟᱹᱭ ᱦᱚᱴᱚ ᱞᱮᱫ ᱜᱮᱭᱟ ᱯᱟᱞᱮᱱᱚᱜ᱾ ᱟᱨ ᱚᱱᱟ ᱜᱮᱞᱤᱧ ᱢᱮᱱᱮᱫᱼᱟ ᱡᱮ ᱡᱟᱦᱟᱱᱟᱜ ᱫᱚ ᱵᱟᱝᱟ, ᱟᱵᱚ ᱟᱹᱫᱤᱢ ᱠᱚ ᱱᱩᱱᱟᱹᱜ ᱵᱚᱞᱤᱫᱟᱱ ᱮᱢ ᱠᱟᱛᱮ ᱨᱮᱦᱚᱸ ᱟᱨ ᱱᱩᱱᱟᱹᱜ ᱤᱭᱟᱹ ᱠᱟᱛᱮ ᱨᱮᱦᱚᱸ ᱡᱩᱫᱤ ᱟᱵᱚ ᱦᱚᱲ ᱵᱟᱵᱚ ᱟᱹᱠᱤᱞᱚᱜ ᱟᱨ ᱵᱟᱝ ᱢᱟᱵᱚ ᱡᱩᱢᱤᱫᱚᱜᱼᱟ, ᱮᱱᱠᱷᱟᱱ ᱟᱨ ᱛᱤᱥ ᱵᱚ ᱡᱩᱢᱤᱫᱚᱜᱼᱟ? ᱚᱱᱟ ᱢᱮᱱᱛᱮᱞᱤᱧ ᱢᱮᱱᱟ ᱡᱮ ᱱᱚᱣᱟ ᱠᱚᱫᱚ ᱟᱵᱚᱣᱟᱜ ᱛᱮᱦᱮᱧᱟᱜ ᱫᱤᱱ ᱫᱚ ᱟᱹᱰᱤ ᱟᱹᱰᱤ ᱫᱩᱠ ᱫᱤᱱ ᱠᱟᱱᱟ᱾ ᱟᱨ ᱫᱤᱥᱚᱢ ᱨᱮ ᱱᱚᱣᱟ ᱵᱚ ᱵᱟᱲᱟᱭ ᱡᱚᱝ ᱢᱟ ᱡᱮ ᱟᱵᱚ ᱞᱟᱹᱜᱤᱫ ᱫᱚ ᱱᱚᱣᱟ ᱫᱤᱱ ᱠᱚᱫᱚ ᱟᱹᱰᱤ ᱜᱮ ᱟᱵᱚ ᱞᱟᱹᱜᱤᱫ ᱛᱮᱫᱚ ᱚᱱᱟ ᱡᱟᱦᱟᱸ ᱞᱮᱠᱟ ᱢᱮᱱ ᱠᱮᱫ ᱠᱷᱟᱱ ᱫᱚ ᱥᱩᱠ ᱫᱚ ᱵᱟᱝᱟ, ᱫᱩᱠ ᱦᱟᱹᱯᱟᱹᱴᱤᱧ ᱟᱵᱚ, ᱚᱱᱟ ᱫᱩᱠ ᱫᱚ ᱡᱚᱛᱚ ᱦᱚᱲ ᱵᱚ ᱴᱷᱤᱠᱟᱹᱭ ᱢᱟ᱾ ᱟᱨ ᱟᱵᱚ ᱫᱚ ᱱᱤᱛᱚᱜ ᱛᱮᱦᱮᱧ ᱡᱟᱦᱟᱸ ᱞᱮᱠᱟ ᱦᱚᱲ ᱠᱚᱫᱚ ᱵᱚ ᱡᱚᱢ ᱧᱩᱭᱮᱫᱼᱟ ᱵᱚ, ᱦᱟᱸᱰᱮ ᱱᱟᱰᱮ ᱵᱚ ᱛᱟᱦᱮᱱ ᱠᱟᱱᱟ ᱟᱨ ᱵᱚ ᱨᱟᱹᱥᱠᱟᱹ ᱡᱚᱝ ᱠᱟᱱᱟ, ᱢᱮᱱᱠᱷᱟᱱ ᱱᱚᱣᱟ ᱞᱟᱹᱜᱤᱫ ᱛᱮ ᱫᱤᱥᱚᱢ ᱯᱟᱨᱚᱢ ᱫᱤᱥᱚᱢ ᱨᱮᱵᱚ ᱛᱟᱦᱮᱱ ᱨᱮᱦᱚᱸ ᱟᱨ ᱵᱚ ᱵᱟᱰᱟᱭ ᱡᱚᱝ ᱢᱟ ᱡᱮ ᱱᱚᱣᱟ ᱫᱚ ᱟᱵᱚ ᱞᱟᱹᱜᱤᱫ ᱛᱮᱫᱚ ᱟᱹᱰᱤ ᱫᱩᱠ ᱫᱤᱱ ᱠᱟᱱᱟ ᱢᱮᱱᱛᱮ᱾ ᱜᱚᱢᱠᱮ, ᱟᱹᱵᱤᱱ ᱫᱚ ᱚᱠᱟ ᱠᱷᱚᱱ ᱥᱮᱴᱮᱨ ᱢᱮᱱᱟᱜ ᱵᱤᱱᱟ? ᱟᱹᱞᱤᱧ ᱫᱚ ᱢᱚᱭᱩᱨᱵᱷᱚᱸᱡᱽ ᱰᱤᱥᱴᱨᱤᱠᱴ ᱠᱷᱚᱱ ᱦᱮᱡ ᱠᱟᱱᱟᱞᱤᱧ ᱱᱚᱰᱮ, ᱱᱚᱣᱟ ᱡᱮ ᱥᱚᱦᱤᱫ ᱫᱤᱵᱚᱥ ᱢᱟᱱᱟᱣ ᱞᱮᱠᱟᱛᱮᱞᱤᱧ ᱦᱮᱡ ᱠᱟᱱᱟ᱾ ᱟᱫᱚ ᱟᱹᱵᱤᱱ ᱢᱚᱭᱩᱨᱵᱷᱚᱸᱡᱽ ᱩᱱᱟᱹᱜ ᱥᱟᱺᱜᱤᱧ, ᱚᱠᱟ ᱞᱮᱠᱟ ᱨᱟᱹᱥᱠᱟᱹ ᱥᱟᱨᱥᱟᱣᱮᱱᱟ ᱟᱨ ᱛᱮᱦᱮᱧ ᱱᱚᱰᱮ ᱵᱤᱱ ᱦᱮᱡ ᱮᱱᱟ? ᱱᱟᱯᱟᱭ ᱠᱟᱛᱷᱟ, ᱦᱮᱡ ᱥᱮᱴᱮᱨ ᱮᱱᱟᱵᱤᱱ, ᱥᱨᱚᱫᱷᱟᱧᱡᱚᱞᱤ ᱠᱚᱵᱤᱱ ᱮᱢᱟᱫ ᱠᱚᱣᱟ, ᱱᱚᱣᱟ ᱢᱟ ᱟᱵᱚ ᱥᱟᱱᱟᱢ ᱦᱚᱲᱟᱜ ᱦᱚᱠ ᱠᱟᱱᱟ ᱛᱟᱵᱚᱱ᱾ ᱟᱨ ᱚᱱᱟ ᱥᱟᱶᱛᱮ ᱱᱚᱰᱮ ᱦᱮᱡ ᱠᱟᱛᱮᱫ ᱟᱹᱵᱤᱱ ᱪᱮᱫ ᱞᱮᱠᱟ ᱵᱤᱱ ᱩᱭᱦᱟᱹᱨ ᱠᱮᱜᱼᱟ? ᱢᱚᱱᱮ ᱠᱚ ᱚᱠᱟ ᱞᱮᱠᱟ ᱵᱩᱡᱷᱟᱹᱣ ᱠᱮᱫ ᱵᱤᱱ? ᱢᱟᱥᱮ ᱞᱟᱹᱭ ᱧᱚᱜ ᱵᱤᱱ᱾ ᱦᱳᱭ, ᱤᱱᱟᱹ ᱢᱟᱲᱟᱝ ᱟᱹᱞᱤᱧ ᱯᱚᱨᱤᱪᱚᱭ ᱠᱟᱹᱴᱤᱡ ᱞᱟᱹᱭ ᱧᱚᱜ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱨᱚᱡᱽ ᱢᱚᱝᱜᱚᱞ ᱢᱩᱨᱢᱩ᱾ ᱛᱚᱵᱮ ᱟᱹᱰᱤ ᱫᱤᱱ ᱟᱹᱞᱤᱧ ᱦᱚᱸ ᱵᱟᱹᱞᱤᱧ ᱵᱟᱲᱟᱭ ᱛᱟᱦᱮᱸᱫ, ᱛᱚᱵᱮ ᱟᱸᱡᱚᱢ ᱠᱮᱜᱼᱟ ᱞᱤᱧ ᱦᱚᱴᱟᱛ ᱜᱮ ᱱᱚᱝᱠᱟ ᱢᱤᱫᱴᱤᱡ ᱡᱟᱭᱜᱟ ᱢᱮᱱᱟᱜᱼᱟ᱾ ᱟᱨ ᱟᱹᱞᱤᱧ ᱫᱚ ᱱᱟᱣᱟ ᱥᱮᱨᱢᱟ ᱢᱟᱱᱟᱣ ᱞᱟᱜᱟᱫ ᱞᱤᱧ ᱩᱰᱩᱠ ᱞᱮᱱᱟ, ᱠᱤᱱᱛᱩ ᱱᱚᱝᱠᱟᱱ ᱡᱟᱭᱜᱟ ᱞᱤᱧ ᱵᱟᱲᱟᱭ ᱠᱮᱜᱼᱟ ᱡᱮ ᱟᱹᱞᱤᱧ ᱢᱤᱫᱴᱤᱡ ᱵᱟᱹᱵᱩ ᱠᱚᱲᱟᱭ ᱞᱟᱹᱭᱟᱫ ᱞᱤᱧᱟ ᱡᱮ ᱚᱸᱰᱮ ᱚᱱᱠᱟᱱ ᱡᱟᱭᱜᱟ ᱦᱩᱭᱩᱜ ᱠᱟᱱᱟ, ᱡᱟᱦᱟᱸ ᱠᱤ ᱛᱮᱦᱮᱧ ᱫᱚ ᱟᱵᱚ ᱠᱩᱥᱤ ᱵᱚᱫᱚᱞ ᱛᱮ ᱫᱩᱠ ᱫᱤᱱ ᱠᱟᱱᱟ᱾ ᱛᱚ ᱱᱚᱣᱟ ᱢᱟ ᱤᱝᱨᱮᱡᱽ ᱠᱚᱣᱟᱜ ᱱᱟᱣᱟ ᱥᱮᱨᱢᱟ, ᱠᱤᱱᱛᱩ ᱟᱹᱫᱤᱵᱟᱹᱥᱤ ᱠᱚ ᱞᱟᱜᱟᱫ ᱫᱚ ᱪᱮᱫ ᱫᱤᱵᱚᱥ ᱠᱟᱱᱟ ᱡᱚᱛᱚ ᱦᱚᱲ ᱵᱟᱲᱟᱭ ᱞᱟᱜᱟᱫ᱾ ᱟᱨ ᱟᱹᱞᱤᱧ ᱦᱚᱸ ᱢᱮᱫ ᱛᱮᱞᱤᱧ ᱧᱮᱞ ᱠᱮᱜᱼᱟ, ᱥᱟᱹᱨᱤ ᱞᱟᱹᱭ ᱢᱟ ᱪᱮᱫ ᱠᱚ ᱞᱟᱹᱭᱟ, ᱠᱤᱱᱛᱩ ᱢᱮᱫ ᱛᱮ ᱧᱮᱞ ᱠᱮᱜᱼᱟ ᱞᱤᱧ, ᱟᱨᱞᱤᱧ ᱵᱟᱲᱟᱭ ᱠᱮᱜᱼᱟ ᱵᱟᱝᱟ ᱟᱹᱰᱤᱜᱟᱱ ᱦᱚᱲ ᱠᱚ ᱦᱮᱡ ᱞᱮᱱᱟ, ᱡᱟᱦᱟᱸ ᱠᱤ ᱡᱷᱟᱲᱠᱷᱚᱸᱰ ᱨᱤᱱᱤᱡ ᱪᱤᱯ ᱢᱤᱱᱤᱥᱴᱟᱨ ᱦᱮᱡ ᱞᱮᱱᱟ ᱟᱨ ᱚᱱᱟ ᱥᱟᱶᱛᱮ ᱥᱤᱠᱠᱷᱟ ᱢᱚᱱᱛᱨᱤ ᱦᱮᱡ ᱞᱮᱱᱟ᱾ ᱛᱚᱵᱮ ᱟᱹᱰᱤᱜᱟᱱ ᱠᱟᱛᱷᱟ ᱞᱤᱧ ᱵᱟᱲᱟᱭ ᱠᱮᱜᱼᱟ ᱡᱮ ᱟᱹᱰᱤᱜᱟᱱ ᱦᱚᱲ ᱱᱚᱰᱮ ᱠᱚ ᱥᱚᱦᱤᱫ ᱟᱠᱟᱱᱟ, ᱡᱟᱦᱟᱸ ᱢᱩᱨᱚᱵᱤ ᱴᱷᱮᱱ ᱠᱷᱚᱱ ᱞᱤᱧ ᱟᱸᱡᱚᱢ ᱠᱮᱜᱼᱟ ᱡᱮ 2500 ᱠᱷᱚᱱ 3000 ᱦᱚᱲ ᱠᱚ ᱥᱚᱦᱤᱫ ᱟᱠᱟᱱᱟ, ᱠᱤᱱᱛᱩ ᱟᱵᱚ ᱟᱹᱫᱤᱵᱟᱹᱥᱤ ᱵᱟᱠᱚ ᱵᱟᱲᱟᱭᱟ᱾ ᱛᱚᱵᱮ ᱟᱹᱞᱤᱧ ᱵᱟᱲᱟᱭ ᱠᱟᱛᱮ ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱟᱨ ᱱᱚᱣᱟ ᱠᱟᱛᱷᱟ ᱱᱚᱣᱟ ᱥᱟᱨᱱᱟ ᱢᱤᱰᱤᱭᱟ ᱛᱚᱨᱚᱯ ᱠᱷᱚᱱ ᱞᱤᱧ ᱟᱹᱰᱤᱜᱟᱱ ᱦᱚᱲ ᱞᱤᱧ ᱱᱮᱦᱚᱨ ᱠᱚᱣᱟ, ᱟᱨ ᱡᱮ ᱱᱚᱣᱟ ᱡᱤᱱᱤᱥ ᱠᱚ ᱵᱟᱲᱟᱭ ᱢᱟ ᱟᱨ ᱠᱩᱥᱤ ᱨᱟᱹᱥᱠᱟᱹ ᱛᱮ ᱟᱞᱚ ᱠᱚ ᱛᱟᱦᱮᱱ ᱢᱟ᱾ ᱪᱮᱫᱟᱜ ᱥᱮ ᱱᱩᱠᱩ ᱟᱹᱫᱤᱵᱟᱹᱥᱤ ᱦᱚᱲ ᱟᱵᱚ ᱞᱟᱜᱟᱫ ᱛᱤᱱᱟᱹᱝ ᱪᱚᱠᱚ ᱞᱟᱹᱲᱦᱟᱹᱭ ᱞᱮᱫ, ᱪᱮᱫ ᱪᱚ ᱪᱮᱫ ᱞᱮᱠᱟ ᱠᱚ ᱦᱩᱭ ᱞᱮᱱ, ᱡᱟᱦᱳ ᱩᱱ ᱢᱟᱨᱟᱝ ᱢᱟᱱᱮ 3000 ᱦᱚᱲ ᱠᱚ ᱜᱚᱡ ᱟᱠᱟᱱᱟ, ᱢᱟᱱᱮ ᱪᱮᱫ ᱞᱮᱠᱟᱱ ᱜᱷᱚᱴᱚᱱᱟ ᱜᱷᱚᱴᱟᱣ ᱟᱠᱟᱱᱟ᱾ ᱟᱹᱞᱤᱧ ᱢᱟ ᱱᱚᱰᱮ ᱤᱭᱟᱹ ᱞᱮᱱᱠᱷᱟᱱ ᱛᱤ ᱡᱟᱸᱜᱟ ᱛᱷᱟᱨ ᱛᱷᱟᱨᱟᱣᱮᱱ ᱛᱟᱹᱞᱤᱧᱟ ᱱᱚᱣᱟ ᱡᱟᱭᱜᱟ ᱞᱮᱵᱮᱫ ᱠᱟᱛᱮ᱾ ᱛᱚ ᱱᱚᱜᱼᱚᱭ ᱪᱤᱱᱦᱟᱹ ᱵᱚᱱ ᱧᱮᱞᱮᱫ ᱜᱮᱭᱟ, ᱛᱚ ᱩᱱᱟᱹᱝ ᱦᱚᱲ ᱱᱚᱰᱮ ᱟᱨᱦᱚᱸ ᱧᱮᱞ ᱠᱮᱫ ᱠᱚᱣᱟᱞᱤᱧ, ᱫᱤᱠᱩ ᱦᱚᱲ ᱠᱚᱦᱚᱸ ᱠᱚ ᱡᱚᱦᱟᱨᱟᱜ ᱠᱟᱱᱟ᱾ ᱛᱟᱦᱚᱞᱮ ᱟᱹᱰᱤ ᱢᱟᱨᱟᱝ ᱡᱤᱱᱤᱥ ᱢᱮᱱᱟᱜᱼᱟ, ᱟᱵᱚ ᱵᱟᱵᱚ ᱯᱟᱱᱛᱮ ᱟᱠᱟᱫᱼᱟ᱾ ᱛᱚᱵᱮ ᱟᱹᱞᱤᱧ ᱞᱤᱧ ᱠᱩᱞᱤ ᱠᱮᱫ ᱠᱚᱣᱟ, ᱴᱷᱤᱠ ᱫᱷᱟᱨᱟ ᱚᱠᱚᱭ ᱦᱚᱸ ᱵᱟᱠᱚ ᱞᱟᱹᱭ ᱫᱟᱲᱮᱭᱟᱜᱼᱟ᱾ ᱪᱮᱫᱟᱜ ᱥᱮ ᱟᱵᱚ ᱟᱹᱫᱤᱵᱟᱹᱥᱤ ᱫᱚᱵᱚᱱ, ᱟᱵᱚᱣᱟᱜ ᱡᱤᱱᱤᱥ ᱫᱚᱵᱚᱱ ᱩᱠᱩᱭᱮᱫᱼᱟ, ᱟᱨ ᱩᱠᱩᱭᱟᱵᱚᱱ ᱠᱷᱟᱱ ᱪᱮᱫ ᱞᱮᱠᱟ ᱨᱮᱢ ᱵᱟᱲᱟᱭᱟ? ᱟᱹᱰᱤ ᱜᱟᱱ ᱞᱤᱧ ᱪᱮᱥᱴᱟ ᱠᱮᱫᱟ ᱠᱩᱞᱤ ᱞᱟᱜᱟᱫ, ᱠᱤᱱᱛᱩ ᱧᱩᱛᱩᱢ ᱵᱟᱠᱚ ᱞᱟᱹᱭ ᱫᱟᱲᱮᱭᱟᱜᱼᱟ᱾ ᱢᱤᱫ ᱦᱚᱲ ᱦᱚ ᱧᱩᱛᱩᱢ ᱦᱚᱲ ᱢᱤᱫ ᱠᱚ ᱞᱟᱹᱭ ᱠᱮᱫᱟ, ᱱᱚᱰᱮ ᱥᱚᱦᱤᱫ ᱟᱠᱟᱱᱟ, ᱚᱱᱠᱟ ᱛᱮ ᱢᱮᱱᱟᱜᱼᱟ᱾ ᱛᱚ ᱟᱹᱞᱤᱧ ᱞᱤᱧ ᱢᱮᱱᱟ, ᱛᱚᱵᱮ ᱡᱟᱦᱟᱸ ᱜᱮ ᱱᱚᱣᱟ ᱥᱟᱨᱱᱟ ᱢᱤᱰᱤᱭᱟ ᱯᱮ ᱧᱮᱞᱮᱫ ᱛᱟᱵᱚᱱ, ᱵᱚᱭᱦᱟ ᱠᱚ, ᱢᱤᱥᱤ ᱠᱚ, ᱡᱟᱦᱟᱸ ᱜᱮ ᱢᱟᱨᱟᱝ ᱦᱚᱲ ᱠᱚ ᱟᱨ ᱜᱩᱨᱩᱡᱚᱱ ᱠᱚ ᱡᱟᱦᱟᱸ ᱜᱮ ᱢᱮᱱᱟᱜ ᱵᱚᱱ, ᱟᱨ ᱱᱚᱣᱟ ᱢᱤᱰᱤᱭᱟ ᱧᱮᱞ ᱠᱟᱛᱮᱫ ᱟᱵᱚ ᱦᱚᱸᱵᱚᱱ ᱵᱟᱲᱟᱭ ᱥᱟᱱᱟ ᱵᱚᱱ ᱢᱟ ᱟᱨ ᱵᱚᱱ ᱟᱵᱚᱣᱟᱜ ᱡᱟᱦᱟᱸ ᱞᱟᱥᱮᱨ ᱦᱟᱛᱟᱝ ᱛᱮᱵᱚᱱ ᱯᱟᱱᱛᱮ ᱢᱟ, ᱚᱠᱚᱭ ᱠᱚ ᱪᱮᱫ ᱠᱷᱟᱹᱛᱤᱨ ᱱᱚᱝᱠᱟ ᱫᱚ ᱦᱩᱭ ᱞᱮᱱᱟ ᱟᱨ ᱪᱮᱫᱟᱜ ᱛᱮᱦᱮᱧ ᱯᱩᱨ ᱟᱹᱰᱤ ᱦᱚᱲ, ᱱᱩᱱᱟᱹᱝ ᱦᱚᱲ ᱠᱚ, ᱜᱟᱫᱟ ᱜᱟᱫᱟ ᱦᱚᱲ, ᱢᱟᱱᱮ ᱧᱮᱞ ᱠᱚ ᱯᱩᱨᱟᱹ ᱥᱚᱲᱚᱠ ᱯᱮᱨᱮᱡ ᱦᱚᱲ, ᱟᱨ ᱱᱚᱣᱟ ᱧᱮᱞ ᱠᱚ ᱦᱮᱡ ᱞᱮᱱᱟ, ᱪᱮᱫᱟᱜ ᱠᱚ ᱦᱤᱡᱩᱜ ᱠᱟᱱᱟ? ᱟᱹᱞᱤᱧ ᱦᱚᱸ ᱠᱚᱢ ᱞᱤᱧ ᱵᱟᱲᱟᱭ ᱠᱮᱭᱟ, ᱠᱟᱹᱴᱤᱡ ᱢᱩᱪᱟᱹᱫ ᱞᱤᱧ ᱦᱮᱡ ᱮᱱᱟ, ᱟᱹᱞᱤᱧ ᱦᱚᱸ ᱚᱱᱮ ᱚᱱᱠᱟ ᱵᱟᱹᱞᱤᱧ ᱵᱟᱲᱟᱭ ᱛᱟᱦᱮᱸᱫ ᱡᱮ ᱱᱚᱝᱠᱟᱱ ᱫᱤᱱ ᱢᱮᱱᱟᱜᱼᱟ᱾ ᱟᱹᱞᱤᱧ ᱢᱟ ᱠᱩᱥᱤ ᱨᱟᱹᱥᱠᱟᱹ ᱛᱮᱞᱤᱧ ᱩᱰᱩᱠ ᱞᱮᱱᱟ, ᱠᱤᱱᱛᱩ ᱟᱹᱰᱤ ᱢᱟᱨᱟᱝ ᱫᱩᱠ ᱠᱟᱛᱷᱟ ᱟᱨ ᱧᱮᱞ ᱠᱮᱜᱼᱟ ᱞᱤᱧ ᱥᱟᱹᱨᱤᱜᱮ ᱱᱚᱝᱠᱟᱱᱟᱜ ᱡᱤᱱᱤᱥ ᱢᱮᱱᱟᱜᱼᱟ᱾ ᱛᱚᱵᱮ ᱟᱹᱞᱤᱧ ᱦᱚᱸᱞᱤᱧ ᱪᱮᱥᱴᱟᱭᱟ ᱱᱚᱣᱟ ᱨᱮᱱᱟᱜ ᱟᱨ ᱠᱟᱹᱴᱤᱡ ᱵᱟᱲᱟᱭ ᱠᱟᱛᱷᱟ, ᱦᱤᱡᱩᱜ ᱠᱟᱱ ᱥᱮᱨᱢᱟ ᱟᱨᱦᱚᱸ ᱞᱤᱧ ᱦᱤᱡᱩᱜᱼᱟ ᱟᱨ ᱞᱤᱧ ᱠᱩᱞᱤ ᱠᱚᱣᱟ, ᱢᱟᱲᱟᱝ ᱨᱮᱞᱤᱧ ᱦᱤᱡᱩᱜᱼᱟ᱾ ᱟᱨ ᱟᱯᱮ ᱦᱚᱸ ᱦᱤᱡᱩᱜ ᱛᱮ ᱧᱮᱞ ᱯᱮ ᱪᱮᱫ ᱠᱟᱱᱟ ᱱᱟᱣᱟ ᱥᱮᱨᱢᱟ ᱨᱮ, ᱱᱟᱣᱟ ᱛᱮᱵᱚᱱ ᱠᱩᱥᱤᱜ ᱠᱟᱱᱟ, ᱠᱤᱱᱛᱩ ᱱᱚᱝᱠᱟᱱᱟᱜ ᱫᱩᱠ ᱢᱮᱱᱟᱜᱼᱟ ᱟᱵᱚ ᱟᱹᱫᱤᱵᱟᱹᱥᱤ ᱠᱚ ᱞᱟᱜᱟᱫ᱾ ᱤᱱᱟᱹᱜᱮ ᱞᱟᱹᱭ ᱠᱟᱛᱮ ᱟᱹᱞᱤᱧ ᱞᱤᱧ ᱡᱚᱦᱟᱨᱮᱜᱼᱟ ᱡᱚᱛᱚ ᱦᱚᱲ᱾ ᱟᱨ ᱟᱹᱰᱤ ᱡᱳᱨ ᱢᱩᱪᱟᱹᱫ ᱨᱮᱞᱤᱧ ᱱᱮᱦᱚᱨ ᱯᱮᱭᱟ, ᱦᱤᱡᱩᱜ ᱠᱟᱱ ᱱᱟᱣᱟ ᱥᱮᱨᱢᱟ, ᱤᱝᱨᱮᱡᱤ ᱛᱮᱠᱚ ᱢᱮᱱ ᱟᱠᱟᱫ ᱱᱟᱣᱟ ᱥᱮᱨᱢᱟ ᱡᱟᱦᱟᱸ 1 ᱛᱟᱹᱨᱤᱠᱷ, ᱟᱨ ᱱᱚᱣᱟ ᱡᱟᱭᱜᱟ ᱫᱚ ᱦᱩᱭᱩᱜ ᱠᱟᱱᱟ ᱠᱷᱟᱨᱥᱚᱣᱟ, ᱡᱷᱟᱲᱠᱷᱚᱸᱰ ᱯᱚᱱᱚᱛ ᱨᱮ ᱢᱮᱱᱟᱜᱼᱟ᱾ ᱟᱨ ᱟᱯᱮ ᱠᱚ ᱜᱩᱜᱩᱞ ᱢᱮᱯ ᱧᱮᱞ ᱠᱟᱛᱮ ᱦᱤᱡᱩᱜ ᱛᱟᱵᱚᱱ ᱯᱮ ᱟᱨ ᱱᱚᱣᱟ ᱡᱤᱱᱤᱥ ᱵᱟᱲᱟᱭ ᱛᱟᱵᱚᱱ ᱯᱮ, ᱟᱨ ᱵᱚᱱ ᱟᱨ ᱠᱟᱹᱴᱤᱡ ᱵᱚᱱ ᱵᱟᱲᱟᱭ ᱥᱟᱸᱜᱮ ᱟᱨ ᱵᱚᱱ ᱢᱮᱥᱟᱜᱼᱟ ᱟᱨ ᱵᱚᱱ ᱵᱟᱲᱟᱭᱟ ᱪᱮᱫᱟᱜ ᱠᱷᱟᱹᱞᱤ ᱟᱹᱫᱤᱵᱟᱹᱥᱤ ᱫᱚᱠᱚ ᱜᱚᱡ ᱮᱱᱟ, ᱪᱮᱫᱟᱜ ᱡᱷᱟᱲᱠᱷᱚᱸᱰ ᱨᱮ ᱠᱮᱵᱚᱞ ᱟᱹᱫᱤᱵᱟᱹᱥᱤ, ᱪᱮᱫᱟᱜ? ᱱᱤᱭᱟᱹ ᱜᱮ ᱠᱩᱠᱞᱤ ᱫᱚᱦᱚ ᱠᱟᱛᱮ ᱞᱤᱧ ᱛᱷᱩᱠᱩᱢ ᱠᱮᱫ ᱛᱟᱹᱞᱤᱧᱟ᱾ ᱥᱟᱨᱱᱟ ᱢᱤᱰᱤᱭᱟ ᱴᱤᱢ ᱯᱟᱦᱴᱟ ᱥᱮᱱ ᱠᱷᱚᱱ ᱱᱚᱰᱮ ᱟᱵᱚ ᱥᱮᱴᱮᱨ ᱵᱚᱱ ᱛᱟᱦᱮᱸ ᱠᱟᱱ ᱛᱟᱦᱮᱸᱱ᱾ ᱟᱨ ᱟᱵᱚ ᱱᱚᱰᱮ ᱟᱵᱚᱱᱟᱜ ᱡᱟᱦᱟᱸ ᱥᱚᱦᱤᱫ ᱥᱛᱷᱚᱞᱤ, ᱥᱚᱦᱤᱫ ᱴᱷᱟᱶ, ᱱᱚᱰᱮ ᱟᱵᱚ ᱜᱚᱴᱟ ᱵᱚᱱ ᱫᱟᱬᱟ ᱟᱹᱪᱩᱨ ᱠᱮᱜᱼᱟ, ᱪᱮᱫ ᱞᱮᱠᱟ ᱢᱚᱦᱚᱞ ᱠᱚ ᱧᱮᱞ ᱠᱮᱜᱼᱟ ᱵᱚᱱ᱾ ᱟᱹᱰᱤ ᱜᱟᱱ ᱛᱮᱦᱮᱧ ᱨᱟᱹᱥᱠᱟᱹ ᱵᱩᱡᱷᱟᱹᱜᱼᱟ᱾ ᱟᱹᱫᱤᱵᱟᱹᱥᱤ ᱥᱟᱱᱟᱢ ᱦᱚᱲ ᱜᱮ, ᱟᱹᱫᱤᱵᱟᱹᱥᱤ ᱠᱚᱣᱟᱜ ᱮᱠᱪᱩᱭᱮᱞᱤ ᱡᱤᱣᱤ ᱫᱚ ᱪᱟᱞᱟᱣ ᱟᱠᱟᱱᱟ, ᱠᱟᱛᱷᱟ ᱠᱟᱱᱟ, ᱢᱮᱱᱠᱷᱟᱱ ᱡᱤᱣᱤ ᱪᱟᱞᱟᱣ ᱟᱠᱟᱱᱟ ᱫᱤᱥᱚᱢ ᱟᱨ ᱥᱚᱢᱟᱡᱽ ᱠᱷᱟᱹᱛᱤᱨ᱾ ᱢᱮᱱᱠᱷᱟᱱ ᱛᱮᱦᱮᱧ ᱟᱹᱫᱤᱵᱟᱹᱥᱤ ᱵᱟᱝ ᱠᱟᱛᱮ ᱦᱚᱸ ᱟᱹᱰᱤ ᱜᱟᱱ ᱫᱤᱠᱩ ᱡᱟᱹᱛᱤ ᱠᱚ ᱱᱚᱰᱮ ᱠᱚ ᱦᱤᱡᱩᱜ ᱠᱟᱱᱟ ᱟᱨ ᱟᱵᱚᱨᱮᱱ ᱵᱤᱨ ᱠᱚ ᱴᱷᱮᱱ ᱠᱚ ᱜᱚᱰᱚᱜ ᱠᱟᱱᱟ, ᱥᱨᱚᱫᱷᱟᱧᱡᱚᱞᱤ ᱠᱚ ᱮᱢᱟ ᱠᱚ ᱠᱟᱱᱟ ᱟᱨ ᱠᱚ ᱪᱟᱞᱟᱜ ᱠᱟᱱᱟ᱾ ᱛᱚ ᱱᱚᱝᱠᱟ ᱵᱚᱱ ᱧᱮᱞ ᱟᱹᱪᱩᱨ ᱠᱮᱜᱼᱟ, ᱟᱹᱰᱤ ᱱᱟᱯᱟᱭ ᱵᱩᱡᱷᱟᱹᱣ ᱮᱱᱟ ᱢᱚᱦᱚᱞ᱾ ᱠᱤᱱᱛᱩ ᱟᱵᱚ ᱴᱤᱢ ᱛᱮᱦᱮᱧ ᱱᱚᱰᱮ ᱠᱷᱚᱱ ᱨᱩᱣᱟᱹᱲ ᱠᱟᱱ ᱚᱠᱛᱚ ᱨᱮ ᱢᱤᱫᱴᱟᱝ ᱟᱵᱚ ᱢᱟᱹᱱᱟᱱ ᱜᱚᱢᱠᱮ ᱥᱟᱞᱟᱜ ᱧᱟᱯᱟᱢ ᱦᱩᱭᱱᱟ, ᱡᱟᱦᱟᱸᱭ ᱫᱚ ᱱᱟᱦᱟᱜ ᱧᱮᱞ ᱠᱤᱱᱟ ᱵᱚᱱ ᱩᱱᱠᱤᱱ ᱦᱚᱸ᱾ ᱟᱫᱚᱞᱤᱧ ᱞᱟᱹᱭ ᱧᱚᱜᱮᱜᱼᱟ ᱟᱹᱠᱤᱱᱟᱜ ᱩᱯᱨᱩᱢ ᱠᱷᱟᱴᱚ ᱛᱮ, ᱡᱟᱦᱟᱸᱭ ᱫᱚ ᱰᱚᱠᱴᱚᱨ ᱥᱭᱟᱢ ᱥᱚᱨᱮᱱ ᱜᱚᱢᱠᱮ ᱛᱤᱠᱤᱱ᱾ ᱡᱚᱦᱟᱨ, ᱡᱚᱦᱟᱨ᱾ ᱦᱳᱭ, ᱰᱚᱠᱴᱚᱨ ᱥᱭᱟᱢ ᱥᱚᱨᱮᱱ ᱜᱚᱢᱠᱮ ᱛᱤᱠᱤᱱ ᱞᱟᱦᱟᱛᱮ ᱱᱩᱠᱤᱱ ᱥᱟᱨᱱᱟ ᱢᱤᱰᱤᱭᱟ ᱨᱮᱦᱚᱸ ᱱᱤᱨᱳᱲ ᱡᱤᱣᱤ ᱢᱮᱱᱛᱮ ᱯᱨᱳᱜᱨᱟᱢ ᱱᱩᱠᱤᱱ ᱫᱟᱨᱟᱭ ᱛᱮ ᱪᱟᱹᱞᱩᱜ ᱠᱟᱱ ᱛᱟᱦᱮᱸᱱ, ᱡᱟᱦᱟᱸ ᱫᱚ ᱠᱤᱰᱱᱤ ᱠᱮᱱᱥᱟᱨ, ᱦᱮᱯᱟᱴᱟᱭᱴᱤᱥ B, ᱡᱟᱦᱟᱸ ᱫᱚ ᱵᱟᱧᱪᱟᱣ ᱨᱮᱱᱟᱜ ᱟᱨ ᱨᱟᱦᱟ ᱵᱟᱭ ᱛᱟᱦᱮᱱ ᱠᱟᱱᱟ, ᱚᱱᱟ ᱠᱚᱨᱮ ᱠᱷᱚᱱ ᱚᱠᱟ ᱞᱮᱠᱟ ᱛᱮᱵᱚᱱ ᱚᱣᱟᱨᱚᱜᱼᱟ᱾ ᱟᱨ ᱚᱱᱟ ᱠᱚ ᱟᱹᱰᱤ ᱥᱟᱫᱷᱟᱨᱚᱱ ᱥᱤᱫᱷᱟᱹ ᱥᱟᱫᱷᱟ ᱵᱷᱟᱥᱟᱛᱮ ᱟᱵᱚ ᱥᱭᱟᱢ ᱥᱚᱨᱮᱱ ᱜᱚᱢᱠᱮ ᱛᱟᱹᱠᱤᱱ ᱠᱤᱱ ᱞᱟᱹᱭ ᱩᱫᱩᱜ ᱟᱵᱚᱱ ᱠᱟᱱᱟ᱾ ᱱᱩᱠᱤᱱ ᱢᱤᱫᱴᱟᱝ ᱥᱮᱠᱮᱱᱰ ᱜᱚᱰ ᱢᱮᱱ ᱦᱚᱸ ᱜᱟᱱᱚᱜᱼᱟ᱾ ᱟᱫᱚ ᱱᱚᱝᱠᱟᱱ ᱞᱮᱠᱟᱱ ᱢᱤᱫᱴᱟᱝ ᱢᱟᱹᱱᱟᱱ ᱜᱚᱢᱠᱮ ᱛᱟᱹᱠᱤᱱ ᱛᱮᱦᱮᱧ ᱱᱚᱣᱟ ᱥᱚᱵᱷᱟ ᱟᱵᱚ ᱥᱚᱦᱤᱫ ᱥᱛᱷᱚᱞᱤ ᱨᱮ ᱟᱹᱠᱤᱱᱟᱜ ᱡᱟᱸᱜᱟ ᱟᱨ ᱧᱩᱨ ᱟᱠᱟᱱᱟ ᱟᱨ ᱱᱚᱰᱮ ᱵᱷᱤᱡᱤᱴ ᱠᱤᱱ ᱦᱮᱡ ᱞᱮᱱᱟ᱾ ᱟᱫᱚ ᱧᱟᱯᱟᱢ ᱮᱱᱟ ᱵᱚᱱ, ᱪᱟᱞᱟᱜ ᱵᱚᱱ ᱱᱩᱠᱤᱱ ᱥᱟᱞᱟᱜ ᱵᱟᱨ ᱯᱮ ᱯᱚᱫ ᱠᱟᱹᱡ ᱵᱚᱱ ᱨᱚᱯᱚᱲ ᱧᱚᱜᱟ᱾ ᱜᱚᱢᱠᱮ, ᱞᱟᱦᱟᱛᱮ ᱟᱹᱞᱤᱧ ᱥᱟᱨᱱᱟ ᱢᱤᱰᱤᱭᱟ ᱨᱮ ᱟᱹᱵᱤᱱ ᱥᱟᱹᱜᱩᱱ ᱟᱛᱟᱝ ᱫᱟᱨᱟᱢ᱾ ᱴᱷᱤᱠ ᱜᱮᱭᱟ, ᱟᱹᱰᱤ ᱟᱹᱰᱤ ᱥᱟᱹᱜᱩᱱ᱾ ᱦᱮᱸ᱾ ᱟᱹᱰᱤ ᱟᱹᱰᱤ ᱡᱚᱦᱟᱨ᱾ ᱦᱮᱸ᱾ ᱟᱫᱚ ᱜᱚᱢᱠᱮ, ᱚᱠᱟ ᱞᱮᱠᱟ ᱱᱚᱛᱮ ᱵᱤᱱ ᱥᱮᱴᱮᱨᱮᱱᱟ? ᱟᱨ ᱢᱟᱱᱮ ᱟᱹᱞᱤᱧ ᱪᱮᱫ ᱪᱤᱠᱟᱹᱭᱮᱱᱟ ᱪᱮ, ᱟᱸᱡᱚᱢ ᱞᱮᱫᱼᱟ ᱞᱤᱧ ᱢᱟᱱᱮ ᱦᱚᱛᱛᱟᱠᱟᱱᱰᱚ ᱛᱤᱱᱟᱹᱜ ᱜᱟᱱ ᱡᱟᱭᱜᱟ ᱨᱮᱱᱟᱜ ᱠᱚ, ᱡᱟᱦᱟᱸ ᱞᱮᱠᱟ ᱡᱟᱞᱤᱭᱟᱱᱟᱵᱟᱜᱽ ᱦᱚᱛᱛᱟᱠᱟᱱᱰᱚ, ᱦᱮᱸ, ᱛᱟᱨᱯᱚᱨᱮ ᱜᱩᱸᱰᱩᱨᱤᱭᱟᱹ, ᱵᱩᱸᱰᱩ ᱦᱚᱛᱛᱟᱠᱟᱱᱰ, ᱚᱱᱠᱟᱜᱮ ᱱᱚᱣᱟ ᱠᱷᱟᱨᱥᱚᱣᱟ ᱦᱚᱛᱛᱟᱠᱟᱱᱰ ᱵᱤᱥᱚᱭ ᱞᱤᱧ ᱟᱸᱡᱚᱢ ᱵᱟᱲᱟ ᱞᱮᱫᱼᱟ᱾ ᱟᱪᱪᱷᱟ, ᱟᱫᱚ ᱱᱚᱣᱟ ᱡᱟᱱᱩᱣᱟᱨᱤ 1 ᱛᱟᱹᱨᱤᱠᱷ ᱦᱩᱭᱩᱜ ᱠᱟᱱᱟ ᱢᱮᱱᱛᱮ ᱞᱤᱧ ᱵᱟᱲᱟᱭ ᱟᱠᱟᱫᱼᱟ᱾ ᱟᱪᱪᱷᱟ, ᱟᱫᱚ ᱡᱟᱱᱩᱣᱟᱨᱤ 1 ᱛᱟᱹᱨᱤᱠᱷ ᱫᱚ ᱡᱟᱭᱜᱟ ᱡᱟᱭᱜᱟ ᱨᱮ ᱟᱹᱰᱤ ᱯᱨᱚᱠᱟᱨ ᱠᱚ, ᱢᱟᱱᱮ ᱠᱚ ᱵᱤᱨ ᱥᱚᱲᱮᱭᱮᱫᱼᱟ ᱠᱚ, ᱮᱢᱟᱱᱮᱫᱼᱟ ᱠᱚ, ᱟᱹᱰᱤ ᱯᱨᱚᱠᱟᱨ, ᱦᱮᱸ ᱪᱮ᱾ ᱟᱫᱚ ᱟᱹᱞᱤᱧ ᱞᱤᱧ ᱢᱮᱱᱟ, ᱚᱱᱟ ᱠᱚ ᱵᱟᱹᱜᱤᱭᱟᱛᱮ ᱦᱟᱯᱮ ᱞᱤᱧ ᱢᱮᱱᱟ, ᱱᱚᱣᱟ ᱟᱵᱚᱨᱮᱱ ᱡᱟᱦᱟᱸᱭ ᱢᱟᱱᱮ ᱥᱚᱱᱟ ᱞᱮᱠᱟᱱ ᱡᱤᱵᱚᱱ, ᱥᱚᱱᱟ ᱞᱮᱠᱟᱱ ᱢᱟᱹᱱᱢᱤ ᱛᱟᱵᱚ ᱟᱠᱚᱣᱟᱜ ᱡᱤᱵᱚᱱ ᱱᱚᱰᱮ ᱮᱢ ᱟᱛᱮ ᱟᱵᱚ ᱠᱚ ᱱᱚᱣᱟ ᱠᱚ ᱨᱟᱲᱟ ᱫᱩᱜ ᱟᱠᱟᱫ ᱛᱟᱵᱚ, ᱱᱚᱣᱟ ᱫᱷᱟᱹᱨᱛᱤ, ᱱᱚᱣᱟ ᱫᱤᱥᱚᱢ ᱛᱟᱵᱚ, ᱡᱷᱟᱲᱠᱷᱚᱸᱰ ᱫᱤᱥᱚᱢ, ᱦᱮᱸ ᱥᱮ᱾ ᱟᱠᱚᱣᱟᱜ ᱡᱤᱵᱚᱱ, ᱩᱱᱠᱩᱣᱟᱜ ᱥᱚᱱᱟ ᱞᱮᱠᱟᱱ ᱡᱤᱵᱚᱱ ᱡᱟᱦᱟᱸ ᱠᱚ ᱱᱚᱣᱟ ᱵᱟᱠᱷᱨᱟ ᱠᱚ ᱢᱟᱱᱮ ᱠᱚ ᱮᱢ ᱟᱠᱟᱫᱼᱟ ᱠᱚ, ᱢᱟᱱᱮ ᱚᱱᱟ ᱤᱭᱟᱹ ᱨᱮᱠᱚ ᱫᱚᱦᱚ ᱠᱮᱜᱼᱟ, ᱢᱟᱱᱮ ᱪᱮᱫ ᱠᱚ ᱢᱮᱛᱟᱜᱼᱟ, ᱫᱟᱣ ᱨᱮᱠᱚ ᱫᱚᱦᱚ ᱠᱮᱜᱼᱟ ᱟᱨ ᱠᱚ ᱮᱢ ᱠᱮᱜᱼᱟ, ᱟᱨ ᱱᱚᱣᱟ ᱫᱤᱥᱚᱢ ᱛᱟᱵᱚ ᱠᱚ ᱨᱟᱲᱟ ᱫᱩᱜ ᱟᱠᱟᱫ ᱵᱚᱱᱟ᱾ ᱛᱚᱧ ᱢᱮᱱᱟ, ᱚᱱᱟ ᱞᱮᱠᱟᱱ ᱱᱚᱣᱟ ᱵᱚᱸᱜᱟ ᱞᱮᱠᱟᱱ ᱥᱛᱷᱚᱞ ᱠᱟᱱᱟ, ᱵᱚᱸᱜᱟ ᱞᱮᱠᱟᱱ ᱡᱟᱭᱜᱟ ᱠᱟᱱᱟ᱾ ᱱᱚᱣᱟ ᱡᱟᱭᱜᱟ ᱦᱟᱯᱮ ᱤᱧ ᱦᱚᱧ ᱧᱮᱞ ᱟᱹᱜᱩᱭᱟᱹᱧ ᱢᱮᱱᱮᱫᱼᱟ᱾ ᱟᱨ ᱟᱹᱰᱤ ᱦᱚᱲ ᱠᱚ ᱦᱤᱡᱩᱜᱼᱟ, ᱡᱟᱣᱨᱟᱜ ᱟᱠᱚ ᱞᱤᱧ ᱧᱮᱞ ᱠᱮᱜᱼᱟ᱾ ᱟᱫᱚ ᱱᱚᱰᱮ ᱦᱮᱡ ᱠᱟᱛᱮ ᱞᱤᱧ ᱵᱟᱲᱟᱭ ᱵᱟᱲᱟ ᱠᱮᱜᱼᱟ, ᱦᱮᱸ ᱪᱮ, ᱢᱤᱫᱴᱤᱡ ᱵᱟᱨᱭᱟ ᱦᱚᱲᱟᱜ ᱧᱩᱛᱩᱢ ᱡᱟᱦᱟᱸ ᱞᱮᱠᱟ ᱯᱚᱴᱚ ᱛᱟᱹᱠᱤᱱ ᱠᱤᱱ ᱱᱚᱰᱮ ᱠᱤᱱ ᱥᱟᱹᱦᱤᱫ ᱞᱮᱱᱟ ᱢᱮᱱᱛᱮ ᱞᱤᱧ ᱟᱸᱡᱚᱢ ᱞᱮᱜᱼᱟ᱾ ᱟᱨᱦᱚᱸ ᱛᱤᱱᱟᱹᱜ ᱜᱟᱱ ᱪᱚᱝ ᱱᱚᱰᱮ ᱱᱩᱠᱩ ᱛᱟᱵᱚ ᱦᱟᱲᱟᱢ ᱦᱚᱲ ᱠᱚ ᱚᱱᱠᱟ ᱵᱟᱠᱚ ᱞᱟᱹᱭ ᱫᱟᱲᱮᱭᱟᱜ ᱠᱟᱱᱟ᱾ ᱛᱟᱨᱯᱚᱨᱮ ᱱᱚᱰᱮ ᱦᱮᱡ ᱠᱟᱛᱮ ᱟᱹᱰᱤ ᱢᱤᱫᱴᱤᱡ ᱨᱟᱹᱥᱠᱟᱹ ᱦᱚᱸ ᱵᱩᱡᱷᱟᱹᱣ ᱮᱱᱟ ᱡᱮ ᱢᱟᱱᱮ ᱱᱚᱝᱠᱟ ᱢᱤᱫᱴᱤᱡ ᱡᱟᱦᱳ ᱟᱵᱚᱣᱟᱜ ᱥᱟᱹᱦᱤᱫ ᱡᱟᱭᱜᱟ ᱨᱮᱦᱚᱸ ᱫᱤᱠᱩ ᱠᱚ ᱦᱮᱡ ᱠᱟᱛᱮ ᱠᱚ ᱡᱚᱦᱟᱨᱮᱜᱼᱟ ᱟᱨ ᱠᱚ ᱵᱚᱸᱜᱟ ᱵᱩᱨᱩ ᱠᱟᱛᱮ ᱠᱚ ᱪᱟᱞᱟᱜ ᱠᱟᱱᱟ᱾ ᱠᱤᱱᱛᱩ ᱫᱩᱠ ᱱᱚᱣᱟ ᱞᱤᱧ ᱵᱩᱡᱷᱟᱹᱣ ᱠᱮᱜᱼᱟ, ᱟᱵᱚ ᱥᱟᱱᱛᱟᱲ ᱞᱮᱠᱟᱱ ᱩᱱᱟᱹᱜ ᱫᱤᱠᱩ ᱡᱟᱦᱟᱸ ᱛᱤᱱᱟᱹᱜ ᱠᱚ ᱦᱤᱡᱩᱜ ᱠᱟᱱᱟ, ᱤᱱᱟᱹᱜ ᱵᱟᱠᱚ ᱦᱤᱡᱩᱜ ᱠᱟᱱᱟ ᱱᱚᱰᱮ ᱛᱟᱵᱚ᱾ ᱟᱨ ᱩᱱᱠᱩ ᱩᱱᱟᱹᱜ ᱵᱟᱹᱞᱤᱧ ᱧᱮᱞ ᱧᱟᱢᱮᱫ ᱠᱚᱣᱟ᱾ ᱟᱨ ᱢᱤᱫᱴᱤᱡ ᱡᱤᱱᱤᱥ ᱞᱤᱧ ᱧᱮᱞ ᱧᱟᱢᱮᱫᱼᱟ ᱱᱚᱰᱮ ᱱᱤᱛᱚᱜ, ᱛᱮᱦᱮᱧᱟᱜ ᱞᱮᱠᱟᱱ ᱫᱤᱱ ᱨᱮ ᱱᱚᱰᱮ ᱛᱟᱵᱚ ᱯᱟᱣᱟᱨ ᱵᱟᱹᱱᱩᱜ ᱟᱱᱟᱝ᱾ ᱱᱤᱛᱚᱜ ᱦᱚᱸ ᱵᱟᱹᱛᱤ ᱚᱯᱷ ᱜᱮᱭᱟ᱾ ᱟᱨ ᱢᱟᱱᱮ ᱞᱟᱜᱽᱵᱷᱟᱜᱽ ᱱᱚᱜᱼᱚᱭ ᱫᱟᱨᱣᱟᱱ ᱠᱚ ᱜᱮᱴ ᱠᱚᱠᱚ ᱵᱚᱱᱫ ᱤᱫᱤ ᱠᱮᱜᱼᱟ᱾ ᱟᱨ ᱟᱞᱮ ᱱᱚᱰᱮ ᱢᱮᱱᱟᱜ ᱞᱮᱭᱟ, ᱟᱹᱰᱤ ᱡᱳᱨ ᱠᱚ ᱡᱟᱣᱨᱟ ᱞᱮᱱᱟ ᱛᱮᱦᱮᱧ, ᱢᱟᱱᱮ ᱱᱚᱰᱮ ᱢᱟᱱᱮ ᱦᱟᱡᱟᱨ ᱦᱟᱡᱟᱨ ᱦᱚᱲ ᱠᱚ ᱡᱟᱣᱨᱟ ᱞᱮᱱᱟ᱾ ᱟᱫᱚ ᱦᱚᱸ ᱫᱤᱠᱩ ᱠᱚᱠᱚ ᱦᱤᱡᱩᱜ ᱠᱟᱱᱟ, ᱟᱹᱰᱤ ᱯᱨᱚᱠᱟᱨ ᱦᱚᱲ ᱠᱚ ᱦᱤᱡᱩᱜ ᱠᱟᱱᱟ, ᱢᱤᱫᱴᱤᱡ ᱯᱟᱨᱠ ᱞᱮᱠᱟ ᱠᱚ ᱫᱟᱬᱟ ᱤᱫᱤᱭᱮᱫᱼᱟ᱾ ᱠᱤᱱᱛᱩ ᱵᱚᱸᱜᱟ ᱵᱩᱨᱩ ᱦᱚᱸ ᱦᱩᱭᱩᱜ ᱠᱟᱱ ᱜᱮᱭᱟ᱾ ᱟᱵᱚᱨᱮᱱ ᱯᱩᱨᱩᱫᱷᱩᱞ ᱦᱚᱲ ᱠᱚᱠᱚ ᱦᱮᱡ ᱞᱮᱱᱟ, ᱞᱟᱲᱠᱟ ᱵᱟᱵᱟ ᱞᱮᱠᱟᱱ ᱠᱚ, ᱥᱟᱱᱛᱟᱲ ᱠᱚᱦᱚᱸ ᱠᱚ ᱦᱮᱡ ᱵᱟᱲᱟ ᱞᱮᱱ ᱜᱮᱭᱟ᱾ ᱟᱫᱚ ᱟᱹᱰᱤ ᱠᱚᱢ ᱨᱮᱠᱚ ᱦᱤᱡᱩᱜ ᱠᱟᱱᱟ, ᱠᱚᱢ ᱵᱷᱟᱜᱽ ᱨᱮ᱾ ᱡᱚᱛᱚ ᱛᱮᱦᱮᱧ ᱫᱤᱱ ᱦᱟᱸᱰᱮ ᱱᱟᱰᱮ ᱢᱟᱱᱮ ᱡᱤᱞ ᱡᱚᱢ ᱨᱮᱜᱮ ᱠᱚ ᱛᱟᱦᱮᱱ ᱠᱟᱱᱟ᱾ ᱟᱫᱚ ᱟᱹᱞᱤᱧ ᱫᱚᱞᱤᱧ ᱢᱮᱱᱟ, ᱛᱮᱦᱮᱧ ᱡᱤᱞ ᱡᱚᱢ ᱨᱟᱹᱥᱠᱟᱹ ᱵᱟᱹᱜᱤᱭᱟᱛᱮ ᱛᱮᱦᱮᱧ ᱢᱤᱫ ᱫᱤᱱ ᱩᱱᱠᱩ ᱡᱟᱦᱟᱸᱭ ᱠᱚ ᱛᱟᱵᱚ ᱢᱟᱱᱮ ᱟᱠᱚᱣᱟᱜ ᱡᱤᱵᱚᱱ ᱠᱚ ᱱᱚᱰᱮ ᱠᱚ ᱢᱟᱱᱮ ᱠᱚ ᱤᱭᱟᱹ ᱟᱠᱟᱫ, ᱫᱟᱱ ᱟᱠᱟᱫᱼᱟ ᱠᱚ, ᱱᱩᱠᱩ ᱦᱮᱡ ᱠᱟᱛᱮ ᱠᱟᱹᱡ ᱵᱚ ᱜᱚᱰ ᱡᱚᱦᱟᱨ ᱧᱚᱜ ᱟᱠᱚ ᱠᱷᱟᱱ ᱱᱟᱥᱮ ᱢᱤᱫ ᱫᱤᱱ ᱨᱮᱭᱟᱜ ᱫᱤᱱ, ᱛᱟᱯᱚᱨᱮ ᱵᱚ ᱮᱱᱮᱡ ᱥᱮᱨᱮᱧ ᱨᱮᱦᱚᱸ ᱪᱮᱫ ᱦᱚᱸ ᱵᱟᱝ ᱠᱟᱱᱟ, ᱟᱹᱰᱤ ᱱᱟᱯᱟᱭ ᱠᱚᱜᱼᱟ ᱦᱩᱱᱟᱹᱝ᱾ ᱟᱨ ᱛᱟᱯᱚᱨᱮ ᱱᱚᱣᱟ ᱠᱚ ᱛᱟᱵᱚ ᱵᱟᱹᱛᱤ ᱠᱚ ᱵᱟᱭ ᱛᱟᱦᱮᱱ ᱠᱟᱱᱟ ᱱᱚᱜᱼᱚ ᱱᱚᱝᱠᱟ ᱱᱚᱰᱮ᱾ ᱟᱨ ᱱᱚᱣᱟ ᱢᱟᱱᱮ ᱩᱱᱟᱹᱜ ᱦᱟᱭᱞᱟᱭᱤᱴ ᱵᱟᱵᱚ ᱦᱟᱭᱞᱟᱭᱤᱴ ᱫᱟᱲᱮᱭᱟᱜ ᱠᱟᱱᱟ ᱟᱵᱚ ᱟᱹᱫᱤᱵᱟᱹᱥᱤ ᱨᱮ᱾ ᱱᱚᱜᱼᱚ ᱱᱚᱣᱟ ᱜᱮ ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱟᱨ ᱱᱤᱭᱟᱹ ᱠᱚ ᱧᱮᱞ ᱵᱟᱲᱟ ᱠᱟᱛᱮ ᱞᱤᱧ ᱪᱟᱞᱟᱜ ᱠᱟᱱᱟ ᱟᱨ ᱢᱚᱱᱮᱨᱮ ᱨᱟᱹᱥᱠᱟᱹ ᱞᱤᱧ ᱵᱩᱡᱷᱟᱹᱣ ᱠᱮᱜᱼᱟ, ᱡᱟᱦᱟᱸ ᱱᱚᱣᱟ ᱞᱮᱠᱟᱱ ᱡᱟᱭᱜᱟ ᱟᱹᱞᱤᱧ ᱞᱤᱧ ᱥᱮᱴᱮᱨ ᱫᱟᱲᱮᱭᱟᱫᱟ ᱟᱨ ᱞᱤᱧ ᱧᱮᱞ ᱤᱫᱤᱭᱮᱫᱼᱟ᱾ ᱤᱱᱟᱹᱜ ᱜᱮ, ᱟᱨ ᱪᱮᱫ ᱞᱤᱧ ᱢᱮᱱᱟ᱾ ᱛᱚᱵᱮ ᱱᱟ ᱳᱰᱤᱥᱟ ᱠᱷᱚᱱ ᱛᱮᱦᱮᱧ ᱡᱷᱟᱲᱠᱷᱚᱸᱰ ᱯᱚᱱᱚᱛ ᱵᱤᱱ ᱦᱮᱡ ᱮᱱᱟ ᱟᱨ ᱱᱚᱰᱮ ᱵᱤᱨ ᱠᱚᱣᱟᱜ ᱦᱟᱥᱟ ᱫᱷᱩᱲᱤ ᱨᱮᱵᱤᱱ ᱞᱮᱵᱮᱫ ᱠᱟᱛᱮᱱ ᱩᱱᱠᱩ ᱴᱷᱮᱱ ᱜᱚᱰ ᱡᱚᱦᱟᱨ ᱠᱟᱛᱮᱱ, ᱢᱟᱱᱮ ᱩᱱᱠᱩᱣᱟᱜ ᱱᱟᱯᱟᱭ ᱟᱠᱚᱣᱟᱜ ᱡᱟᱦᱟᱸ ᱟᱛᱢᱟ ᱥᱟᱱᱛᱤ ᱵᱟᱠᱷᱨᱟ ᱵᱤᱱ ᱱᱮᱦᱚᱨ ᱠᱮᱜᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱡᱚᱦᱟᱨ, ᱡᱚᱦᱟᱨ᱾ ᱱᱤᱛᱚᱜ ᱟᱵᱚ ᱵᱚᱱ ᱥᱮᱱᱚᱜ ᱠᱟᱱᱟ, ᱢᱮᱱᱫᱚ ᱱᱚᱣᱟ ᱟᱵᱚ ᱥᱚᱦᱤᱫ ᱴᱷᱟᱶ, ᱡᱟᱦᱟᱸ ᱨᱮ ᱟᱵᱚᱨᱮᱱ ᱦᱟᱡᱟᱨ ᱦᱚᱲ ᱠᱚ ᱥᱚᱦᱤᱫ ᱞᱮᱱᱟ, ᱚᱸᱰᱮ ᱠᱷᱚᱱ ᱟᱵᱚ ᱵᱚᱱ ᱵᱤᱫᱟᱹᱭᱚᱜ ᱠᱟᱱ ᱚᱠᱛᱚ ᱨᱮ ᱟᱵᱚᱭᱤᱡ ᱢᱤᱫᱴᱟᱝ ᱜᱟᱨᱰ ᱜᱚᱢᱠᱮ ᱥᱟᱞᱟᱜ ᱧᱟᱯᱟᱢ ᱦᱩᱭᱱᱟ, ᱡᱟᱦᱟᱸᱭ ᱫᱚ ᱱᱚᱰᱮ ᱩᱱᱠᱤᱱ ᱠᱤᱱ ᱠᱟᱹᱢᱤᱭᱟ, ᱱᱚᱰᱮᱱᱟᱜ ᱨᱚᱠᱷᱚᱱ ᱵᱮᱠᱷᱚᱱ ᱠᱟᱹᱢᱤ ᱦᱚᱨᱟ ᱠᱤᱱ ᱛᱩᱞᱟᱹᱣᱮᱫᱼᱟ᱾ ᱟᱫᱚ ᱚᱱᱟᱛᱮ ᱫᱮᱞᱟ ᱵᱚᱱ ᱩᱱᱠᱤᱱ ᱥᱟᱞᱟᱜ ᱵᱟᱨ ᱯᱮ ᱯᱚᱫ ᱵᱚᱱ ᱨᱚᱯᱚᱲᱟ, ᱩᱱᱠᱤᱱ ᱪᱮᱫ ᱞᱮᱠᱟ ᱢᱮᱱᱟᱜ ᱠᱤᱱᱟ, ᱞᱟᱭᱤᱴ ᱵᱮᱵᱚᱥᱛᱷᱟ ᱠᱚ ᱛᱮᱦᱮᱧ ᱵᱟᱹᱱᱩᱜᱼᱟ, ᱱᱚᱣᱟ ᱠᱚᱨᱮᱱᱟᱜ ᱪᱮᱫᱟᱜ ᱦᱟᱨᱠᱮᱛ ᱱᱚᱝᱠᱟ ᱪᱮᱫᱟᱜ ᱦᱩᱭᱩᱜ ᱠᱟᱱᱟ, ᱱᱚᱣᱟ ᱠᱚ ᱤᱫᱤ ᱠᱟᱛᱮ᱾ सर, आपका नाम थोड़ा बताइए। मेरा नाम शिव कुमार नापित। आप यहाँ माने क्या कर रहे हैं? हम यहाँ का गार्ड कर रहे थे, माने रात्रि प्रभारी, जब दिन रात खट रहे हैं। और अच्छा, सुन सर, आप दिन रात यहाँ खट रहे हैं? हाँ। कितने साल हो गए? मेरा 2016 से। अच्छा, ठीक है, ठीक है। थोड़ा ये तो लाइट फाइट कुछ नहीं है, अभी शाम हो गया। हाँ, अभी तो लाइन जो काट दी गया, माने जो बिजली विभाग लाइन काट दिया है, पार्क के लिए पानी उनी कोई व्यवस्था भी नहीं, साधन नहीं है। माने आज जो यहाँ इतने सारे लोग आए थे, हाँ। पानी फानी कुछ व्यवस्था नहीं आज किया? पानी की व्यवस्था कुछ नहीं है। अरे, आज जनवरी 1 माने आदिवासियों का इतना बड़ा दिन है, इसे यहाँ शहीद हुए थे इतने सब हमारा पूर्वजों, और उतने सारे लोग आ रहे थे, पानी भी नहीं, अभी शाम हो गया, लाइट नहीं, ऐसा। देखिए, वन विभाग तरफ से लाइन आया हुआ था, मोटर वोटर चलता था, जब वन विभाग का लाइन काट दिया गया तो हम लोग का पार्क का टोटली अंधेरा कर। अच्छा, वो तो आपका पेमेंट कैसे चल रहा है? मेरा ठीक है। 24 महीना आज पूरा हो गया, मेरा 1 रुपया पेमेंट नहीं मिला है। माने 24 महीना पूरा हो गया? हाँ, आज। आप दिन रात यहाँ काम कर रहे हैं, हाँ। इसका रक्षण वेक्षण कर रहे हैं, लेकिन आपका पेमेंट कुछ नहीं मिला। ये तो बहुत मुश्किल का बात है। अब जहाँ परिस्थिति खराब ही चल है, क्या करें? तो आप माने कैसे मेंटेन कर रहे हैं? घर बगल में है कि उधारी भाई से लेते, उससे उधारी कुछ दे दीजिए कुछ पैसा, पर अब मानेंगे इसी तरह चल रहे हैं। आप जब ज्वाइन किए पहले पहले, उस वक्त सब कुछ ठीक था? उस टाइम वन विभाग अपना पेमेंट दे, डेली बेसिस में पेमेंट देता था। अच्छा सर, आप यहाँ कितने जन है ये हमारा गार्ड? आप अकेले हैं? हम अकेले हैं। माने इतना बड़ा है यहाँ हमारा शहीद स्थल, इसमें अकेला गार्ड अकेले हैं। अच्छा, ये तो सोचने वाला बात ही है। तो इसके बारे में आप माने 24 महीना हुआ आपको पेमेंट नहीं मिला, उसके साथ साथ आज इतने सारे दर्शक आए थे पूर्वजों को यहाँ श्रद्धांजलि देने के लिए, उनके लिए ना पानी का व्यवस्था था, ना प्रशासन के तौर से कुछ ऐसी सुविधाएं नहीं था। नहीं। उसके साथ अभी रात में शाम हो गया, लेकिन लाइट फाइट कुछ नहीं, आपका पेमेंट नहीं। तो इसके बारे में आप जनता को क्या बताना चाहेंगे? जनता को देखिए, अभी किसको जिसको पदाधिकारी को बोलते हैं, आपको लिख दिए हैं, अब कब कोई माने व्यवस्था ही नहीं हो रहा है। सब तो लिख रहे हैं, हम रेंजर साहब भी लिखे हैं, डीएफओ साहब को यहाँ डीसी के हैं, वहाँ से कोई अभी तक पैसा का आपका कुछ उच्च पदाधिकारी को क्या इसको अभियोग किया था कि मेरा पेमेंट नहीं आ रहा है, वो क्या बोले आप? ये हम लोग पदाधिकारी जो है रेंजर साहब, वो आप लिख के दिए हैं जो अपन डीएफओ साहब को, डीएफओ साहब डीसी साहब को लिख के दिए, तभी उधर से कोई पेमेंट अभी तक नहीं आया। ना पार्क का कोई मेंटेनेंस का कुछ पैसा आया, कुछ नहीं।